ᱵᱩᱡᱷᱟᱹᱣ ᱠᱮᱜᱼᱟᱢ ᱵᱤᱴᱤ? ᱟᱢᱟᱜ ᱫᱚ ᱥᱮ ᱟᱹᱰᱤ ᱵᱮᱥ ᱵᱷᱟᱜᱽᱭᱚ ᱛᱟᱢ, ᱟᱹᱰᱤ ᱰᱷᱮᱨ ᱟᱜᱟᱢ ᱫᱤᱱ ᱨᱮᱢ ᱚᱞᱚᱜᱼᱟ᱾ ᱟᱨ ᱱᱩᱭ ᱨᱮᱠᱷᱟᱭ ᱞᱟᱹᱭᱮᱫ ᱛᱟᱢᱟ, ᱟᱢ ᱫᱚ ᱪᱟᱹᱠᱨᱤ ᱠᱚᱲᱟ ᱚᱲᱟᱜ ᱨᱮᱜᱮᱢ ᱡᱟᱶᱟᱭᱚᱜᱼᱟ᱾ ᱟᱨ ᱪᱮᱫ ᱠᱚ ᱛᱤᱧ ᱜᱩᱨᱩ ᱟᱭᱳ? ᱟᱨ ᱨᱮᱠᱷᱟᱭ ᱞᱟᱹᱭᱮᱫ ᱛᱟᱢᱟ, ᱟᱢ ᱫᱚ ᱛᱤᱥ ᱦᱚᱸ ᱵᱟᱢ ᱨᱩᱣᱟᱹ ᱦᱟᱹᱥᱩᱜᱼᱟ᱾ ᱥᱟᱹᱨᱤ ᱥᱮ ᱜᱩᱨᱩ ᱟᱭᱳ? ᱦᱳᱭ ᱵᱤᱴᱤ, ᱥᱟᱹᱨᱤ ᱜᱮ᱾ ᱟᱪᱪᱷᱟ, ᱴᱷᱤᱠ ᱜᱮᱭᱟ, ᱛᱮᱦᱮᱧ ᱫᱚ ᱤᱱᱟᱹᱜ ᱜᱮ ᱧᱮᱞ ᱛᱟᱢᱟ᱾ ᱛᱮᱦᱮᱧ ᱫᱚ ᱫᱩ ᱚᱲᱟᱜ ᱛᱮ ᱨᱩᱣᱟᱹᱲ ᱡᱚᱝᱟᱜ ᱢᱮ᱾ ᱮ ᱵᱤᱴᱤ, ᱫᱮᱞᱟ ᱥᱮ, ᱫᱮᱞᱟ ᱥᱮ, ᱤᱧ ᱥᱩᱨ ᱛᱮ ᱦᱮᱡ ᱞᱮᱱ ᱢᱮ᱾ ᱢᱟᱥᱮ, ᱢᱟᱥᱮ, ᱛᱤᱧ ᱧᱮᱞ ᱞᱮᱛᱟᱢ ᱜᱮ᱾ ᱫᱮᱞᱟ, ᱫᱮᱞᱟ, ᱫᱩᱲᱩᱵ ᱢᱮ, ᱫᱮᱞᱟ᱾ ᱢᱚᱱᱮ ᱛᱤᱧ ᱫᱚ ᱛᱟᱣᱟ ᱛᱟᱹᱯᱤᱧᱚᱜ, ᱜᱚᱲᱚᱢ ᱢᱟ ᱴᱮᱨᱟ ᱠᱚᱭᱚᱜ ᱛᱮ᱾ ᱭᱟ, ᱱᱩᱭ ᱠᱩᱲᱤ ᱫᱚ ᱚᱠᱚᱭ ᱠᱟᱱᱟᱭ? ᱵᱟᱹᱧ ᱧᱮᱞ ᱴᱷᱤᱠᱟᱹ ᱫᱟᱲᱮᱭᱟᱭ ᱠᱟᱱᱟ, ᱩᱭᱦᱟᱹᱨ ᱛᱮᱦᱚᱸ ᱵᱟᱹᱧ ᱩᱭᱦᱟᱹᱨ ᱧᱟᱢᱮ ᱠᱟᱱᱟ ᱚᱠᱚᱭ ᱠᱟᱱᱟᱭ᱾ ᱢᱮᱱᱠᱷᱟᱱ ᱯᱩᱭᱞᱩ ᱧᱮᱯᱮᱞ ᱨᱮᱜᱮ ᱯᱩᱨᱟᱹᱧ ᱫᱤᱵᱟᱱᱟ ᱩᱛᱟᱹᱨ ᱮᱱᱟ, ᱯᱩᱨᱟᱹᱧ ᱯᱷᱤᱫᱟ ᱩᱛᱟᱹᱨ ᱮᱱᱟ᱾ ᱟᱹᱰᱤ ᱪᱮᱦᱨᱟ ᱠᱩᱲᱤ ᱫᱚ᱾ ᱟᱞᱮ ᱴᱚᱞᱟ ᱨᱤᱱᱤᱡ ᱢᱟᱭ ᱵᱟᱝ ᱠᱟᱱᱟᱭ, ᱥᱩᱨ ᱴᱚᱞᱟ ᱨᱤᱱᱤᱡ ᱦᱚᱸᱭ ᱵᱟᱝ ᱠᱟᱱᱟ, ᱪᱮᱫᱟᱜ ᱥᱮ ᱥᱩᱨ ᱴᱚᱞᱟ ᱨᱤᱱ ᱡᱷᱚᱛᱚ ᱠᱩᱲᱤᱧ ᱧᱮᱞ ᱴᱷᱤᱠᱟᱹ ᱠᱟᱜ ᱠᱚᱣᱟ᱾ ᱚᱠᱚᱭ ᱠᱟᱱᱟᱭ? ᱟᱡ ᱥᱩᱨ ᱨᱮ ᱡᱟᱦᱟᱸᱭ ᱠᱩᱲᱤ ᱜᱤᱫᱽᱨᱟᱹᱭ ᱫᱩᱲᱩᱵ ᱟᱠᱟᱱᱟᱭ, ᱩᱱᱤ ᱢᱟᱧ ᱧᱮᱞ ᱴᱷᱤᱠᱟᱹᱭ ᱠᱟᱱᱟ, ᱩᱱᱤ ᱢᱟ ᱟᱞᱮ ᱴᱚᱞᱟ ᱨᱤᱱᱤᱡ᱾ ᱚᱠᱟ ᱨᱤᱱᱤᱡ ᱠᱩᱲᱤ ᱠᱟᱱᱟᱭ? ᱟᱹᱰᱤ ᱮᱴᱟᱜ ᱨᱚᱠᱚᱢ ᱠᱚᱥᱴᱤᱭᱩᱢ ᱛᱟᱭ, ᱢᱮᱱᱫᱚ ᱱᱩᱭ ᱫᱚ ᱯᱩᱨᱟᱹ ᱥᱚᱱᱱᱭᱟᱥᱤ ᱞᱮᱠᱟᱧ ᱵᱩᱡᱷᱟᱹᱣᱮ ᱠᱟᱱᱟ᱾ ᱯᱟᱞᱮ ᱜᱩᱨᱩ ᱟᱭᱳ ᱠᱟᱱᱟᱭ᱾ ᱦᱟᱯᱮ ᱥᱮ, ᱪᱟᱞᱟᱣ ᱞᱮᱱ ᱜᱤᱧ ᱥᱩᱨ ᱛᱮ, ᱡᱩᱫᱤ ᱜᱩᱨᱩ ᱟᱭᱳ ᱠᱟᱱᱟᱭ, ᱤᱧ ᱦᱚᱸ ᱠᱟᱹᱴᱤᱡ ᱱᱚᱣᱟ ᱤᱧᱟᱹᱜ ᱛᱤ ᱨᱮᱱᱟᱜ ᱨᱮᱠᱷᱟᱧ ᱧᱮᱞ ᱦᱚᱪᱚᱭᱟ ᱟᱨᱤᱧ ᱠᱩᱞᱤ ᱧᱚᱜᱮᱭᱟ, ᱤᱧᱟᱹᱜ ᱡᱤᱵᱚᱱ ᱨᱮᱫᱚ ᱫᱩᱞᱟᱹᱲ ᱠᱚ ᱦᱩᱭᱩᱜᱼᱟ ᱥᱮ ᱵᱟᱝᱟ? ᱟᱢᱜᱤᱧ ᱧᱮᱞ ᱦᱚᱪᱚ ᱢᱮᱭᱟ ᱤᱧᱟᱹᱜ ᱛᱤ ᱨᱮᱱᱟᱜ ᱨᱮᱠᱷᱟ, ᱟᱨ ᱟᱢᱜᱤᱧ ᱦᱚᱨᱚᱜ ᱦᱚᱪᱚ ᱢᱮᱭᱟ ᱤᱧᱟᱹᱜ ᱧᱩᱛᱩᱢ ᱢᱮᱲᱦᱮᱫ ᱥᱟᱠᱚᱢ ᱟᱨ ᱥᱟᱝᱠᱷᱟ᱾ ᱜᱩᱨᱩ ᱟᱭᱳ, ᱜᱩᱨᱩ ᱟᱭᱳ, ᱜᱩᱨᱩ ᱟᱭᱳ, ᱡᱚᱦᱟᱨ ᱜᱮ ᱜᱩᱨᱩ ᱟᱭᱳ, ᱡᱚᱦᱟᱨ ᱜᱮ᱾ ᱪᱤᱠᱟᱹᱭᱮᱱᱟ ᱵᱮᱴᱟ? ᱜᱩᱨᱩ ᱟᱭᱳ, ᱵᱮᱴᱟ ᱵᱤᱱ ᱦᱚᱦᱚ ᱟᱹᱫᱤᱧᱟ? ᱦᱳᱭ ᱵᱮᱴᱟ, ᱟᱹᱞᱤᱧ ᱫᱚ ᱵᱮᱴᱟ ᱜᱮᱞᱤᱧ ᱦᱚᱦᱚ ᱟᱠᱚᱣᱟ᱾ ᱤᱧ ᱢᱟ ᱵᱮᱴᱟ ᱢᱟ ᱵᱟᱝᱟ, ᱤᱧ ᱫᱚ ᱡᱩᱣᱟᱹᱱ ᱠᱚᱲᱟ ᱠᱟᱹᱱᱟᱹᱧ᱾ ᱦᱳᱭ, ᱡᱩᱣᱟᱹᱱ ᱠᱚᱲᱟ ᱜᱮ ᱡᱮ, ᱠᱚᱲᱟ ᱜᱤᱫᱽᱨᱟᱹ ᱫᱚ ᱵᱮᱴᱟ ᱞᱤᱧ ᱦᱚᱦᱚ ᱟᱠᱚᱣᱟ ᱟᱨ ᱠᱩᱲᱤ ᱜᱤᱫᱽᱨᱟᱹ ᱫᱚ ᱵᱤᱴᱤ ᱞᱤᱧ ᱦᱚᱦᱚ ᱟᱠᱚᱣᱟ᱾ ᱚᱦᱚ, ᱟᱯᱮ ᱜᱩᱨᱩ ᱟᱭᱳ ᱥᱤᱥᱴᱮᱢ ᱛᱮ ᱵᱟ? ᱦᱳᱭ᱾ ᱚ, ᱠᱚᱲᱟ ᱜᱤᱫᱽᱨᱟᱹ ᱠᱷᱟᱱ ᱫᱚ ᱵᱮᱴᱟ, ᱠᱩᱲᱤ ᱜᱤᱫᱽᱨᱟᱹ ᱠᱷᱟᱱ ᱫᱚ ᱵᱤᱴᱤ᱾ ᱵᱤᱴᱤ᱾ ᱚᱦᱚ, ᱦᱚᱧ ᱵᱩᱡᱷᱟᱹᱣ ᱠᱮᱜᱼᱟ᱾ ᱟᱪᱪᱷᱟ, ᱜᱩᱨᱩ ᱟᱭᱳ, ᱤᱧᱟᱹᱜ ᱦᱚᱸ ᱛᱤ ᱨᱮᱱᱟᱜ ᱨᱮᱠᱷᱟ ᱢᱤᱫᱴᱟᱝ ᱢᱟᱦᱫᱮᱨ ᱦᱤᱞᱳᱜ ᱜᱮ ᱱᱟᱝᱠᱟ ᱛᱮ ᱛᱟᱦᱮᱸ ᱠᱟᱱᱟ ᱢᱤᱫᱴᱟᱝ, ᱚᱱᱟ ᱜᱮ ᱵᱟᱹᱧ ᱯᱟᱱᱛᱮ ᱧᱟᱢᱮᱜᱼᱟ, ᱚᱠᱟᱭᱮᱱ ᱛᱤᱧᱟᱹ, ᱟᱫ ᱮᱱᱟ ᱥᱮ ᱚᱱᱟ ᱱᱟᱸᱰᱮ ᱢᱮᱥᱟᱭᱮᱱᱟ ᱱᱟᱣᱟ ᱱᱟᱞᱟ ᱨᱮ, ᱵᱟᱹᱧ ᱴᱷᱤᱠᱟᱹ ᱫᱟᱲᱮᱭᱟᱜ ᱠᱟᱱᱟ, ᱠᱟᱹᱴᱤᱡ ᱵᱤᱱ ᱧᱮᱞᱟ? ᱟᱪᱪᱷᱟ, ᱴᱷᱤᱠ ᱜᱮᱭᱟ, ᱫᱩᱲᱩᱵ ᱵᱤᱱ᱾ ᱵᱤᱴᱤ, ᱫᱩ ᱥᱮ ᱫᱩ, ᱟᱢ ᱫᱚ ᱠᱷᱮᱲᱚ ᱡᱚᱝᱟᱜ ᱢᱮ, ᱦᱮᱸ? ᱦᱳᱭ᱾ ᱜᱩᱨᱩ ᱟᱭᱳ, ᱢᱟᱥᱮ, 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 ᱧᱮᱞ ᱜᱚᱫ ᱛᱤᱧ ᱵᱤᱱ᱾ ᱱᱚᱜᱼᱚᱭ ᱱᱚᱣᱟ, ᱵᱩᱡᱷᱟᱹᱣ ᱥᱮ ᱜᱩᱨᱩ ᱟᱭᱳ? ᱦᱮᱸ᱾ ᱱᱚᱜᱼᱚᱭ ᱡᱮ ᱱᱟᱞᱟ, ᱱᱚᱣᱟ ᱱᱟᱞᱟ ᱫᱚ ᱢᱟᱦᱫᱮᱨ ᱦᱤᱞᱳᱜ ᱫᱚ ᱱᱚᱝᱠᱟ ᱛᱮ ᱛᱟᱦᱮᱸ ᱠᱟᱱᱟ᱾ ᱟᱪᱪᱷᱟ᱾ ᱚᱠᱚᱭ ᱠᱚ ᱮᱥᱮᱫ ᱠᱮᱜᱼᱟ ᱥᱮ ᱠᱚ ᱪᱤᱠᱟᱹ ᱠᱮᱜᱼᱟ, ᱱᱟᱣᱟ ᱨᱮ ᱢᱮᱥᱟᱭᱮᱱᱟ᱾ ᱚᱦᱚ᱾ ᱤᱧᱟᱹᱜ ᱡᱤᱵᱚᱱ ᱨᱮ ᱫᱩᱞᱟᱹᱲ ᱦᱩᱭᱩᱜᱼᱟ ᱥᱮ ᱵᱟᱝᱟ, ᱤᱱᱟᱹᱛᱮ ᱞᱟᱹᱭ ᱵᱤᱱ᱾ ᱫᱩᱞᱟᱹᱲ ᱫᱚ ᱦᱩᱭᱩᱜ ᱜᱮᱭᱟ᱾ ᱦᱮᱸ᱾ ᱢᱮᱱᱠᱷᱟᱱ ᱟᱹᱵᱤᱱ ᱪᱮᱥᱴᱟᱭ ᱵᱤᱱ᱾ ᱪᱮᱥᱴᱟ ᱦᱩᱭᱩᱜᱼᱟ? ᱦᱳᱭ᱾ ᱠᱩᱨᱩᱢᱩᱴᱩ ᱦᱩᱭᱩᱜᱼᱟ? ᱦᱳᱭ, ᱚᱠᱚᱭ ᱠᱩᱲᱤ ᱵᱤᱱ ᱠᱩᱥᱤᱭᱟᱭ ᱠᱟᱱᱟ, ᱦᱮᱸ, ᱩᱱᱤ ᱯᱟᱱᱛᱮᱭᱮ ᱵᱤᱱ᱾ ᱠᱩᱨᱩᱢᱩᱴᱩ ᱦᱩᱭᱩᱜᱼᱟ ᱛᱚ? ᱦᱳᱭ᱾ ᱤᱧ ᱦᱚᱧ ᱧᱟᱢ ᱩᱛᱟᱹᱨ ᱠᱟᱣᱱᱟ᱾ ᱪᱮᱫ ᱵᱤᱱ ᱞᱟᱹᱭ ᱠᱮᱜᱼᱟ ᱥᱮ? ᱵᱟᱝᱟ, ᱵᱟᱝᱟ, ᱪᱮᱫ ᱦᱚᱸ ᱵᱟᱝᱟ, ᱪᱮᱫ ᱦᱚᱸ ᱵᱟᱝᱟ᱾ ᱩᱱᱤ ᱠᱩᱲᱤ ᱡᱩᱫᱤ ᱞᱤᱧ ᱞᱟᱹᱭᱟᱭ ᱠᱷᱟᱱ ᱫᱚᱭ ᱨᱮᱵᱮᱱᱟ? ᱯᱟᱪᱮ ᱨᱮᱵᱮᱱ ᱜᱮᱭᱟᱭ᱾ ᱩᱱᱤ ᱥᱟᱞᱟᱜ ᱯᱩᱨᱟᱹ ᱞᱤᱧ ᱵᱟᱯᱞᱟ ᱩᱛᱟᱹᱨᱚᱜ ᱛᱮ? ᱦᱚᱸ, ᱵᱟᱯᱞᱟ ᱩᱛᱟᱹᱨᱚᱜᱼᱟ ᱵᱤᱱ᱾ ᱟᱪᱪᱷᱟ, ᱦᱳᱭ᱾ ᱱᱩᱭ ᱨᱮᱠᱷᱟ ᱜᱮ ᱞᱟᱹᱭᱮᱫ ᱛᱟᱵᱤᱱᱟ᱾ ᱟᱪᱪᱷᱟ, ᱟᱪᱪᱷᱟ, ᱱᱩᱭ ᱜᱮ ᱞᱟᱹᱭᱮᱫᱼᱟᱭ ᱵᱟ? ᱦᱳᱭ᱾ ᱦᱚᱸ, ᱴᱷᱤᱠᱟᱹ ᱠᱮᱜᱼᱟᱹᱧ᱾ ᱟᱪᱪᱷᱟ, ᱜᱩᱨᱩ ᱟᱭᱳ, ᱦᱮᱸ? ᱟᱹᱵᱤᱱ ᱫᱚ ᱱᱚᱣᱟ ᱰᱟᱦᱟᱨ ᱛᱮᱫᱚ ᱪᱮᱫᱟᱜ ᱵᱤᱱ ᱛᱟᱲᱟᱢ ᱠᱟᱜᱼᱟ? ᱱᱚᱣᱟ ᱰᱟᱦᱟᱨ ᱛᱮ? ᱦᱮᱸ? ᱪᱮᱫ ᱮᱢ ᱞᱟᱹᱭᱟ? ᱦᱮᱸ᱾ ᱟᱹᱞᱤᱧ ᱫᱚᱞᱤᱧ ᱪᱷᱟᱹᱰᱩᱭ ᱠᱟᱱᱟ᱾ ᱪᱷᱟᱹᱰᱩᱭ? ᱦᱳᱭ᱾ ᱱᱩᱱᱟᱹᱜ ᱠᱚᱢ ᱵᱚᱭᱚᱥ ᱨᱮ ᱪᱷᱟᱹᱰᱩᱭ? ᱦᱳᱭ, ᱪᱷᱟᱹᱰᱩᱭ ᱠᱟᱱᱟᱞᱤᱧ᱾ ᱢᱟᱱᱮ ᱚᱱᱠᱟ ᱤᱭᱟᱹ ᱪᱷᱟᱹᱰᱩᱭ ᱫᱚ ᱵᱟᱝᱟ᱾ ᱪᱮᱫ? ᱟᱹᱞᱤᱧ ᱫᱚ ᱰᱟᱺᱜᱩᱣᱟᱹ ᱪᱷᱟᱹᱰᱩᱭ, ᱢᱟᱱᱮ ᱫᱩᱞᱟᱹᱲ ᱪᱷᱟᱹᱰᱩᱭ ᱠᱟᱱᱟᱞᱤᱧ᱾ ᱚᱦᱚ᱾ ᱡᱟᱶᱟᱭ ᱪᱷᱟᱹᱰᱩᱭ ᱫᱚᱞᱤᱧ ᱵᱟᱝ ᱠᱟᱱᱟ᱾ ᱡᱟᱶᱟᱭ ᱠᱟᱛᱮ ᱪᱷᱟᱹᱰᱩᱭ ᱫᱚ ᱵᱟᱝᱟ? ᱵᱟᱝ᱾ ᱵᱟᱹᱵᱤᱱ ᱡᱟᱶᱟᱭ ᱟᱠᱟᱱᱟ? ᱵᱟᱝ᱾ ᱚᱦᱚ, ᱫᱩᱞᱟᱹᱲ ᱛᱮᱵᱤᱱ ᱪᱷᱟᱹᱰᱩᱭ ᱟᱠᱟᱱᱟ? ᱦᱳᱭ᱾ ᱚᱦᱚ, ᱟᱹᱞᱤᱧ ᱞᱤᱧ ᱵᱷᱟᱹᱵᱤ ᱠᱮᱜᱼᱟ ᱡᱟᱶᱟᱭ ᱞᱮᱱᱟ ᱵᱤᱱ, ᱡᱟᱶᱟᱭ ᱚᱲᱟᱜ ᱨᱮᱠᱚ ᱞᱟᱜᱟ ᱚᱰᱚᱠ ᱠᱮᱫ ᱵᱤᱱᱟ᱾ ᱵᱟᱝᱟ, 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 ᱚᱱᱠᱟ ᱠᱚᱫᱚ ᱫᱩᱞᱟᱹᱲ ᱛᱮ ᱪᱷᱟᱹᱰᱩᱭ᱾ ᱦᱳᱭ᱾ ᱢᱮᱱᱫᱚ ᱚᱠᱚᱭ ᱵᱤᱱ ᱫᱩᱞᱟᱹᱲ ᱞᱮᱫᱮ? ᱦᱳᱭ, ᱢᱤᱫᱴᱤᱡ ᱦᱚᱲ ᱞᱤᱧ ᱫᱩᱞᱟᱹᱲ ᱞᱮᱫᱮᱭᱟ᱾ ᱟᱫᱚ ᱩᱱᱤ ᱫᱚ ᱞᱟᱜᱟ ᱚᱰᱚᱠ, ᱵᱟᱭ ᱠᱩᱥᱤᱭᱟᱜ ᱵᱤᱱᱟ? ᱵᱟᱭ ᱠᱩᱥᱤᱭᱟᱜ ᱞᱤᱧᱟ, ᱟᱹᱞᱤᱧ ᱵᱷᱤᱛᱤᱨ ᱨᱮ ᱢᱟᱱᱮ ᱛᱟᱯᱟᱢ ᱠᱷᱟᱹᱯᱟᱹᱨᱤᱭᱟᱹ ᱦᱩᱭᱱᱟ᱾ ᱛᱟᱯᱟᱢ ᱠᱷᱟᱹᱯᱟᱹᱨᱤᱭᱟᱹ ᱦᱩᱭᱱᱟ, ᱩᱱᱤ ᱵᱟᱭ ᱠᱩᱥᱤᱭᱟᱫᱤᱧ ᱛᱮ᱾ ᱤᱱ ᱦᱤᱞᱳᱜ ᱠᱷᱚᱡ ᱟᱫᱚ ᱟᱹᱵᱤᱱ ᱫᱚ ᱱᱚᱣᱟ ᱰᱟᱦᱟᱨ ᱵᱤᱱ ᱟᱯᱱᱟᱨ ᱠᱮᱫᱟ? ᱦᱮᱸ? ᱦᱳᱭ᱾ ᱟᱨ ᱟᱹᱛᱩ ᱟᱹᱛᱩ ᱱᱚᱝᱠᱟ ᱜᱮ ᱫᱟᱬᱟ ᱠᱟᱛᱮ ᱦᱟᱹᱱᱤ ᱱᱟᱹᱭᱟᱜ ᱛᱤ ᱠᱚᱞᱤᱧ ᱧᱮᱞ ᱛᱟᱠᱚᱣᱟ ᱟᱹᱞᱤᱧ ᱫᱚ᱾ ᱚᱦᱚ᱾ ᱟᱪᱪᱷᱟ ᱜᱩᱨᱩ ᱟᱭᱳ, ᱟᱪᱪᱷᱟ, ᱚᱠᱟ ᱨᱮᱵᱤᱱ ᱡᱚᱢᱮᱜᱼᱟ, ᱚᱠᱟ ᱨᱮᱵᱤᱱ ᱛᱟᱦᱮᱱ ᱠᱟᱱᱟ? ᱟᱹᱞᱤᱧ ᱫᱚ ᱡᱚᱢ ᱧᱩ ᱠᱚᱫᱚ ᱚᱱᱠᱟ ᱫᱚ ᱠᱷᱩᱵ ᱫᱚ ᱵᱟᱹᱞᱤᱧ ᱡᱚᱢ ᱧᱩᱭᱟ᱾ ᱦᱮᱸ᱾ ᱟᱨ ᱛᱟᱦᱮᱸ ᱫᱚ ᱦᱩᱭᱩᱜ ᱠᱟᱱᱟ, ᱟᱹᱞᱤᱧ ᱫᱚ ᱚᱠᱟ ᱨᱮᱜᱮ ᱞᱤᱧ ᱟᱹᱭᱩᱵᱚᱜᱼᱟ, ᱚᱱᱠᱟ ᱚᱲᱟᱜ ᱨᱮᱜᱮ ᱞᱤᱧ ᱛᱟᱦᱮᱱᱟ᱾ ᱛᱮᱦᱮᱧ ᱫᱚ ᱟᱞᱮ ᱚᱲᱟᱜ ᱨᱮ ᱵᱟᱥᱟᱜ ᱵᱤᱱ ᱵᱟᱠᱷᱟᱱ᱾ ᱚᱱᱠᱟᱱ ᱠᱟᱛᱷᱟ ᱫᱚ ᱵᱟᱝ ᱠᱟᱱᱟ ᱵᱮᱴᱟ᱾ ᱟᱹᱞᱤᱧ ᱫᱚ ᱢᱟᱱᱮ ᱚᱠᱚᱭ ᱚᱲᱟᱜ ᱨᱮ ᱥᱟᱸᱜᱮ ᱠᱩᱲᱤ ᱠᱚ ᱛᱟᱦᱮᱸ ᱠᱚᱜᱼᱟ, ᱩᱱᱠᱩ ᱚᱲᱟᱜ ᱨᱮᱜᱮ ᱞᱤᱧ ᱵᱟᱥᱟᱜᱼᱟ᱾ ᱥᱟᱸᱜᱮ ᱠᱚ, ᱟᱯᱮᱭᱟᱜ ᱥᱤᱥᱴᱮᱢ ᱚᱱᱟ ᱵᱟ? ᱦᱳᱭ᱾ ᱚ ᱦᱚᱸ, ᱥᱟᱸᱜᱮ ᱠᱩᱲᱤ ᱴᱷᱮᱡ ᱵᱟ? ᱦᱳᱭ᱾ ᱟᱞᱮ ᱚᱲᱟᱜ ᱨᱮᱫᱚ ᱠᱩᱲᱤ ᱵᱟᱹᱱᱩᱜ ᱠᱚᱣᱟ᱾ ᱟᱪᱪᱷᱟ ᱜᱩᱨᱩ ᱟᱭᱳ, ᱜᱟᱯᱟ ᱚᱠᱟ ᱨᱮᱵᱤᱱ ᱛᱟᱦᱮᱱᱟ? ᱟᱹᱞᱤᱧ ᱫᱚ ᱴᱷᱤᱠᱟᱹᱬ ᱜᱮ ᱵᱟᱹᱱᱩᱜᱼᱟ, ᱜᱚᱴᱟ ᱜᱮᱞᱤᱧ ᱫᱟᱬᱟᱭᱟ᱾ ᱚ, ᱜᱚᱴᱟ ᱜᱮ ᱵᱟ? ᱦᱳᱭ᱾ ᱛᱚᱵᱮ ᱜᱟᱯᱟ ᱯᱟᱱᱛᱮ ᱧᱟᱢ ᱦᱩᱭ ᱟᱹᱞᱤᱧᱟ ᱵᱟ? ᱜᱟᱯᱟ ᱦᱚᱸ ᱠᱟᱹᱴᱤᱡ ᱠᱟᱹᱢᱤ ᱛᱟᱦᱮᱸ ᱠᱟᱱᱟ ᱟᱹᱵᱤᱱ ᱥᱟᱞᱟᱜ᱾ ᱠᱟᱹᱢᱤ? ᱦᱳᱭ᱾ ᱦᱳᱭ, ᱴᱷᱤᱠ ᱜᱮᱭᱟ᱾ ᱚᱠᱟ ᱠᱚᱨᱮ ᱵᱤᱱ ᱧᱟᱢ ᱞᱤᱧᱟ ᱦᱟᱸᱜ, ᱚᱱᱟ ᱠᱚᱨᱮ᱾ ᱦᱳᱭ, ᱦᱳᱭ᱾ ᱪᱤᱠᱟᱹᱛᱤᱧ ᱞᱟᱹᱭᱟ ᱫᱩᱞᱟᱹᱲ ᱠᱟᱛᱷᱟ ᱫᱚ? ᱪᱮᱫ ᱠᱚᱵᱤᱱ ᱞᱟᱹᱭᱮᱜᱼᱟ ᱥᱮ? ᱦᱮᱸ? ᱵᱟᱝ, ᱵᱟᱝᱟ, ᱪᱮᱫ ᱦᱚᱸ ᱵᱟᱝᱟ᱾ ᱴᱷᱤᱠ ᱜᱮᱭᱟ ᱵᱮᱴᱟ, ᱢᱟ ᱛᱚᱵᱮ ᱮᱱᱠᱷᱟᱱ ᱛᱮᱦᱮᱧ ᱫᱚᱧ ᱪᱟᱞᱟᱜ ᱠᱟᱱᱟ, ᱦᱳᱭ ᱥᱮ? ᱦᱳᱭ, ᱦᱳᱭ, ᱦᱳᱭ᱾ ᱟᱹᱞᱤᱧ ᱦᱚᱸᱞᱤᱧ ᱥᱮᱱᱚᱜᱼᱟ᱾ ᱮ ᱵᱟᱯ ᱨᱮ, ᱯᱩᱨᱟᱹ ᱥᱮᱛᱟᱜ ᱩᱛᱟᱹᱨ ᱮᱱᱟ ᱵᱟ᱾ ᱤᱥᱤ, ᱢᱤᱫ ᱡᱟᱹᱯᱤᱫ ᱨᱤᱧ ᱥᱮᱛᱟᱜ ᱩᱛᱟᱹᱨ ᱠᱮᱜᱼᱟ᱾ ᱜᱩᱨᱩ ᱟᱭᱳ ᱚᱠᱟ ᱥᱮᱫ ᱨᱮ ᱱᱤᱛᱤᱧ ᱧᱟᱢᱮᱭᱟ? ᱚᱠᱟ ᱥᱮᱱ ᱟᱨᱦᱚᱸ ᱪᱟᱞᱟᱣ ᱠᱚᱜᱼᱟᱭ, ᱯᱟᱱᱛᱮ ᱧᱟᱢ ᱦᱩᱭᱟᱹᱧᱟ᱾ ᱛᱮᱦᱮᱧ ᱫᱚ ᱡᱟᱦᱟᱸ ᱞᱮᱠᱟ ᱨᱮᱜᱮ ᱜᱩᱨᱩ ᱟᱭᱳ ᱤᱧᱟᱹᱜ ᱢᱚᱱᱮ ᱠᱟᱛᱷᱟ ᱞᱟᱹᱭ ᱦᱩᱭᱟᱹᱧᱟ᱾ ᱜᱩᱨᱩ ᱟᱭᱳ, ᱜᱩᱨᱩ ᱟᱭᱳ, ᱜᱩᱨᱩ ᱟᱭᱳ, ᱡᱚᱦᱟᱨ ᱜᱮ ᱜᱩᱨᱩ ᱟᱭᱳ, ᱡᱚᱦᱟᱨ ᱜᱮ᱾ ᱴᱷᱤᱠ ᱜᱮᱭᱟ ᱵᱮᱴᱟ, ᱚᱠᱟᱛᱮᱢ ᱦᱮᱡ ᱮᱱᱟ? ᱫᱮᱞᱟ ᱫᱩᱲᱩᱵ ᱢᱮ ᱱᱚᱛᱮ᱾ ᱟᱹᱰᱤ, ᱟᱹᱰᱤ ᱢᱟᱨᱟᱝ ᱠᱟᱹᱢᱤ ᱦᱮᱱᱟᱜᱼᱟ ᱜᱩᱨᱩ ᱟᱭᱳ᱾ ᱟᱹᱰᱤ ᱢᱟᱨᱟᱝ? ᱦᱳᱭ, ᱛᱮᱦᱮᱧ ᱦᱚᱸ ᱱᱩᱭ ᱜᱤᱫᱽᱨᱟᱹ ᱛᱤ ᱵᱤᱱ ᱧᱮᱞᱮᱫᱼᱟ ᱥᱮ? ᱦᱳᱭ, ᱱᱩᱭ ᱜᱤᱫᱽᱨᱟᱹ ᱛᱤ ᱞᱤᱧ ᱧᱮᱞᱮᱫᱼᱟ᱾ ᱮ ᱵᱤᱴᱤ, ᱛᱮᱦᱮᱧ ᱫᱚ ᱤᱱᱟᱹᱜ ᱜᱮ, ᱦᱳᱭ, ᱛᱮᱦᱮᱧ ᱫᱚ ᱤᱱᱟᱹᱜ ᱜᱮ, ᱜᱟᱯᱟ ᱦᱟᱸᱜ ᱦᱤᱡᱩᱜ ᱢᱮ, ᱦᱳᱭ, ᱫᱩ, ᱥᱮᱱᱚᱜ ᱢᱮ, ᱫᱩ᱾ ᱜᱩᱨᱩ ᱟᱭᱳ, ᱟᱹᱰᱤ ᱟᱨᱡᱮᱱᱴ ᱢᱤᱫᱴᱟᱝ ᱨᱚᱯᱚᱲ ᱢᱮᱱᱟᱜᱼᱟ᱾ ᱨᱚᱯᱚᱲ? ᱦᱳᱭ᱾ ᱪᱮᱫ ᱨᱮᱠᱷᱟ ᱠᱚᱨᱮᱱᱟᱜ ᱜᱳᱞᱢᱟᱞ ᱮᱱ ᱛᱟᱵᱚᱱᱟ? ᱨᱮᱠᱷᱟ ᱠᱚ ᱫᱚ ᱴᱷᱤᱠ ᱜᱮᱭᱟ, ᱢᱤᱫᱴᱟᱝ ᱨᱮᱠᱷᱟ ᱟᱨ ᱢᱤᱫᱴᱟᱝ ᱨᱮᱠᱷᱟ ᱥᱟᱞᱟᱜ ᱯᱩᱨᱟᱹ ᱢᱤᱞᱚᱱ ᱩᱛᱟᱹᱨ ᱟᱠᱟᱱᱟ᱾ ᱜᱩᱨᱩ ᱟᱭᱳ, ᱟᱹᱰᱤ ᱡᱳᱨᱤᱧ ᱠᱩᱥᱤᱭᱟᱵᱤᱱ ᱠᱟᱱᱟ᱾ ᱪᱮᱫ ᱵᱤᱱ ᱞᱟᱹᱭᱮᱫᱼᱟ ᱱᱚᱣᱟ ᱫᱚ? ᱦᱳᱭ ᱜᱩᱨᱩ ᱟᱭᱳ, ᱟᱹᱞᱤᱧ ᱫᱚ ᱟᱹᱵᱤᱱ ᱯᱩᱭᱞᱩ ᱫᱷᱟᱣ ᱡᱟᱦᱟᱸ ᱛᱤᱱ ᱨᱤᱧ ᱧᱮᱞ ᱠᱮᱫ ᱵᱤᱱᱟ, ᱯᱩᱨᱟᱹ ᱟᱹᱵᱤᱱ ᱪᱮᱛᱟᱱ ᱨᱮᱜᱮ ᱢᱚᱱᱮ, ᱟᱹᱵᱤᱱ ᱜᱮ ᱯᱩᱨᱟᱹ ᱢᱚᱱᱮ ᱢᱚᱱᱮ ᱛᱤᱧ ᱠᱩᱥᱤᱭᱟᱜ ᱵᱤᱱᱟ, ᱟᱹᱵᱤᱱ ᱜᱤᱧ ᱫᱩᱞᱟᱹᱲ ᱩᱛᱟᱹᱨ ᱠᱮᱫ ᱵᱤᱱᱟ, ᱚᱱᱟ ᱠᱷᱟᱹᱛᱤᱨ ᱤᱧ ᱞᱟᱹᱭ ᱩᱛᱟᱹᱨ ᱠᱮᱫᱼᱟ᱾ ᱟᱢ ᱫᱚ ᱵᱟᱹᱧ ᱫᱩᱞᱟᱹᱲ ᱫᱟᱲᱮᱭᱟᱢᱟ ᱵᱮᱴᱟ᱾ ᱜᱩᱨᱩ ᱟᱭᱳ, ᱨᱟᱹᱜᱤ ᱦᱚᱪᱚᱭᱮᱫ ᱞᱤᱧᱟ ᱵᱤᱱ᱾ ᱟᱹᱵᱤᱱ ᱡᱩᱫᱤ ᱵᱟᱹᱵᱤᱱ ᱫᱩᱞᱟᱹᱲ ᱞᱤᱧᱟ, ᱛᱚᱵᱮ ᱫᱚ ᱱᱚᱜᱼᱚ ᱱᱚᱣᱟ ᱥᱮᱸᱜᱮᱞ ᱨᱮᱜᱮ ᱞᱤᱧ ᱞᱚ ᱜᱩᱡᱩᱜᱼᱟ᱾ ᱫᱩ, ᱜᱩᱡᱩᱜ ᱵᱤᱱ᱾ ᱭᱟ, ᱥᱮᱸᱜᱮᱞ ᱫᱚ ᱵᱟᱹᱱᱩᱜᱼᱟ ᱵᱟ? ᱭᱟ, ᱤᱧ ᱞᱟᱹᱭᱮᱫ ᱪᱮ ᱪᱚᱝ ᱦᱟᱸᱜ ᱥᱮᱸᱜᱮᱞ ᱢᱮᱱᱟᱜᱼᱟ᱾ ᱭᱟ, ᱞᱚ ᱜᱮ ᱵᱟᱹᱧ ᱞᱚᱜ ᱠᱟᱱ ᱫᱚ᱾ ᱵᱮᱴᱟ, ᱚᱸᱰᱮ ᱫᱚ ᱥᱮᱸᱜᱮᱞ ᱜᱮ ᱵᱟᱹᱱᱩᱜᱼᱟ, ᱚᱱᱟ ᱛᱚᱨᱚᱡ ᱨᱮᱫᱚ ᱪᱮᱫᱟᱜ ᱮᱢ ᱜᱩᱲᱫᱟᱹᱣ ᱵᱟᱲᱟᱜ ᱠᱟᱱᱟ? ᱧᱮᱞ ᱠᱮᱜᱼᱟ ᱵᱤᱱ ᱜᱩᱨᱩ ᱟᱭᱳ, ᱢᱟᱱᱮ ᱤᱧᱟᱹᱜ ᱫᱩᱞᱟᱹᱲ ᱛᱤᱱᱟᱹᱜ ᱥᱟᱹᱨᱤᱭᱟ, ᱥᱮᱸᱜᱮᱞ ᱵᱟᱹᱱᱩᱜ ᱠᱷᱟᱹᱛᱤᱨ ᱛᱮ ᱥᱮ, ᱵᱟᱠᱷᱟᱡ ᱫᱚ ᱱᱮᱛᱮ ᱤᱧᱟᱹᱜ ᱫᱩᱞᱟᱹᱲ ᱨᱮᱱᱟᱜ ᱚᱱᱟ ᱯᱩᱨᱟᱹ ᱯᱨᱚᱢᱟᱬᱤᱧ ᱮᱢ ᱠᱮᱭᱟ, ᱞᱚ ᱛᱚᱨᱚᱡ ᱪᱟᱵᱟ ᱠᱚᱜ ᱟᱹᱧ ᱟᱹᱵᱤᱱ ᱠᱷᱟᱹᱛᱤᱨ᱾ ᱟᱹᱞᱤᱧ ᱠᱷᱟᱹᱛᱤᱨ? ᱦᱮᱸ᱾ ᱟᱹᱞᱤᱧ ᱫᱚ ᱠᱤᱱᱛᱩ ᱵᱟᱹᱞᱤᱧ ᱫᱩᱞᱟᱹᱲᱮᱫ ᱵᱤᱱ ᱫᱚ᱾ ᱜᱩᱨᱩ ᱟᱭᱳ, ᱠᱟᱴᱟ ᱠᱚᱧ ᱡᱚᱴᱮᱫᱚᱜ ᱠᱟᱱᱟ, ᱜᱩᱨᱩ ᱟᱭᱳ, ᱜᱩᱨᱩ ᱟᱭᱳ᱾ ᱠᱟᱴᱟ ᱫᱚ ᱟᱞᱚᱵᱤᱱ ᱡᱚᱴᱮᱫᱟ, ᱵᱮᱨᱮᱫ ᱵᱤᱱ, ᱵᱮᱨᱮᱫ ᱵᱤᱱ᱾ ᱫᱩᱞᱟᱹᱲᱤᱧ ᱵᱤᱱ ᱜᱩᱨᱩ ᱟᱭᱳ᱾ ᱦᱳᱭ, ᱱᱤᱛᱚᱜ ᱯᱟᱹᱛᱭᱟᱹᱣ ᱦᱮᱡ ᱟᱹᱞᱤᱧ ᱠᱟᱱᱟ᱾ ᱯᱟᱹᱛᱭᱟᱹᱣ ᱦᱤᱡᱩᱜ ᱠᱟᱱᱟ? ᱦᱳᱭ᱾ ᱱᱟᱥᱮ ᱱᱟᱥᱮ ᱥᱮ ᱯᱩᱨᱟᱹ ᱠᱷᱩᱵ ᱰᱷᱮᱨ? ᱱᱟᱥᱮ ᱱᱟᱥᱮ ᱜᱮ ᱯᱟᱹᱛᱭᱟᱹᱣ ᱦᱮᱡ ᱟᱹᱞᱤᱧ ᱠᱟᱱᱟ᱾ ᱱᱟᱥᱮ ᱱᱟᱥᱮ᱾ ᱢᱮᱱᱠᱷᱟᱱ ᱢᱮᱱᱠᱷᱟᱱ ᱫᱚ ᱟᱨᱦᱚᱸ ᱪᱮᱫ ᱪᱤᱠᱟᱹᱭᱮᱱᱟ ᱜᱩᱨᱩ ᱟᱭᱳ? ᱪᱮᱫ ᱪᱤᱠᱟᱹᱭᱮᱱᱟ? ᱟᱢ ᱡᱩᱫᱤ ᱱᱤᱥᱟᱹ ᱠᱚᱢ ᱵᱮᱵᱚᱦᱟᱨᱮᱜᱼᱟ, ᱛᱚᱵᱮ ᱤᱧ ᱫᱚ ᱵᱟᱹᱧ ᱪᱟᱞᱟᱣ ᱫᱟ ᱟᱢ ᱥᱟᱞᱟᱜ ᱫᱚ᱾ ᱱᱤᱥᱟᱹ? ᱱᱤᱥᱟᱹ ᱫᱚ ᱵᱟᱹᱧ ᱵᱮᱵᱚᱦᱟᱨᱮᱜᱼᱟ᱾ ᱚᱠᱟ ᱚᱱᱟ ᱤᱭᱟᱹ, ᱯᱩᱸᱜᱤ ᱠᱟᱛᱷᱟ ᱛᱚ? ᱚᱱᱟ ᱯᱩᱸᱜᱤ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱦᱟᱺᱰᱤ ᱯᱟᱹᱨᱣᱟᱹ ᱠᱟᱛᱷᱟᱧ ᱞᱟᱹᱭᱮᱜᱼᱟ᱾ ᱚ, ᱦᱟᱺᱰᱤ ᱯᱟᱹᱨᱣᱟᱹ ᱠᱟᱛᱷᱟ᱾ ᱵᱟᱝᱟ, ᱵᱟᱝᱟ, ᱦᱟᱺᱰᱤ ᱯᱟᱹᱨᱣᱟᱹ ᱪᱮᱫ ᱦᱚᱸ ᱵᱟᱹᱧ ᱧᱩᱭᱮᱜᱼᱟ᱾ ᱪᱮᱫ ᱦᱚᱸ ᱵᱟᱝᱟ᱾ ᱪᱮᱫ ᱦᱚᱸ ᱵᱟᱝᱟ ᱛᱚ? ᱨᱮᱵᱮᱱ ᱜᱮᱭᱟᱵᱤᱱ ᱛᱚ? ᱨᱮᱵᱮᱱ ᱫᱚ ᱢᱮᱱᱟᱹᱧ ᱜᱮᱭᱟ ᱡᱮ, ᱦᱮᱸ᱾ ᱟᱢ ᱢᱟᱲᱟᱝ ᱠᱚᱨᱮ ᱡᱟᱦᱟᱸᱭ ᱠᱩᱲᱤ ᱠᱚᱢ ᱫᱩᱞᱟᱹᱲ ᱞᱮᱫ ᱠᱚᱣᱟ? ᱵᱟᱝᱟ, ᱪᱤᱞᱤ ᱦᱚᱸ ᱵᱟᱹᱧ ᱫᱩᱞᱟᱹᱲ ᱠᱟᱜ ᱠᱚᱣᱟ ᱤᱧ ᱫᱚ᱾ ᱵᱟᱯᱞᱟ ᱞᱮᱱᱟᱢ ᱠᱤ? ᱵᱟᱝᱟ, ᱵᱟᱹᱧ ᱵᱟᱯᱞᱟ ᱟᱠᱟᱱᱟ᱾ ᱵᱟᱢ ᱵᱟᱯᱞᱟ ᱟᱠᱟᱱᱟ? ᱟᱹᱰᱤ ᱠᱩᱥᱤ ᱨᱮ, ᱟᱹᱰᱤ ᱠᱩᱥᱤ ᱨᱤᱧ ᱫᱚᱦᱚ ᱵᱤᱱᱟ, ᱜᱩᱨᱩ ᱟᱭᱳ᱾ ᱥᱟᱹᱨᱤᱢ ᱞᱟᱹᱭᱮᱜᱼᱟ? ᱦᱳᱭ, ᱮᱠᱫᱚᱢ ᱥᱟᱹᱨᱤ ᱠᱟᱛᱷᱟ᱾ ᱵᱟᱢ ᱫᱟᱞ ᱵᱟᱲᱟᱧᱟ ᱛᱚ? ᱵᱟᱝᱟ, ᱵᱟᱝᱟ, ᱫᱟᱞ ᱛᱚᱞ ᱪᱮᱫ ᱦᱚᱸ ᱵᱟᱝᱟ᱾ ᱟᱨ ᱟᱞᱚᱢ ᱵᱩᱞ ᱵᱟᱲᱟᱜᱼᱟ, ᱦᱳᱭ? ᱵᱟᱝᱟ, ᱵᱟᱝᱟ, ᱵᱟᱹᱧ ᱵᱩᱞᱩᱜᱼᱟ᱾ ᱡᱩᱫᱤᱢ ᱞᱟᱹᱭᱮᱫ ᱠᱷᱟᱱ ᱴᱷᱤᱠ ᱜᱮᱭᱟ, ᱪᱚᱞᱚᱧ ᱪᱟᱞᱟᱜ ᱠᱟᱱᱟ᱾ ᱴᱷᱤᱠ ᱜᱮᱭᱟ ᱛᱚ? ᱦᱳᱭ᱾ ᱦᱳᱭ, ᱯᱩᱨᱟᱹᱧ ᱫᱚᱦᱚ ᱩᱛᱟᱹᱨ ᱵᱤᱱᱟ᱾ ᱪᱚᱞᱚ, ᱪᱚᱞᱚ, ᱪᱚᱞᱚ᱾ ᱛᱤᱱᱟᱹᱜ ᱠᱚᱥᱴᱚ ᱛᱮ ᱤᱧᱟᱹᱜ ᱫᱩᱞᱟᱹᱲ ᱠᱟᱛᱷᱟᱧ ᱞᱟᱹᱭ ᱥᱚᱫᱚᱨ ᱠᱮᱫ ᱛᱮ ᱛᱮᱦᱮᱧ ᱟᱹᱵᱤᱱ ᱵᱤᱱ ᱨᱮᱵᱮᱱ ᱮᱱᱟ, ᱵᱟᱠᱷᱟᱡ ᱫᱚ ᱤᱧ ᱫᱚ ᱱᱤᱝᱠᱟᱹ ᱨᱮᱜᱤᱧ ᱛᱟᱦᱮᱸ ᱜᱚᱫ ᱠᱚᱜᱼᱟ, ᱨᱟᱢ ᱰᱟᱺᱜᱩᱣᱟᱹ ᱯᱷᱚᱛᱮ ᱥᱤᱝ᱾ ᱪᱚᱞᱚ, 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 ᱪᱚᱞᱚ᱾ ᱠᱷᱟᱹᱞᱤ ᱵᱮᱠᱟᱨᱤᱧ ᱞᱚ ᱜᱚᱡ ᱠᱚᱜᱼᱟ ᱱᱮ ᱨᱮᱜᱮ ᱡᱩᱫᱤ ᱥᱮᱸᱜᱮᱞ ᱛᱟᱦᱮᱸ ᱠᱚᱜᱼᱟ᱾ ᱮᱠᱫᱚᱢ ᱥᱟᱹᱨᱤ ᱠᱟᱛᱷᱟ, ᱤᱧᱟᱹᱜ ᱫᱩᱞᱟᱹᱲ ᱫᱚ ᱯᱩᱨᱟᱹ ᱥᱟᱹᱨᱤ ᱜᱮᱭᱟ᱾ ᱤᱧᱤᱧ ᱞᱟᱹᱭ ᱞᱮᱜᱼᱟ ᱥᱮ, ᱧᱮᱞ ᱦᱚᱪᱚ ᱢᱤᱭᱟᱹᱧ ᱤᱧᱟᱹᱜ ᱛᱤ ᱨᱮᱱᱟᱜ ᱨᱮᱠᱷᱟ ᱟᱨ ᱦᱚᱨᱚᱜ ᱟᱢ ᱜᱤᱭᱟᱹᱧ ᱤᱧᱟᱹᱜ ᱧᱩᱛᱩᱢ ᱢᱮᱲᱦᱮᱫ ᱥᱟᱠᱚᱢ ᱟᱨ ᱥᱟᱝᱠᱷᱟ᱾ ᱤᱧ ᱥᱮᱴᱮᱨ ᱮᱱᱟ ᱥᱮ ᱵᱟᱝ? ᱦᱳᱭ, ᱤᱧ ᱥᱮᱴᱮᱨ ᱮᱱᱟ, ᱥᱮᱴᱮᱨ ᱮᱱᱟ, ᱟᱞᱮ ᱚᱲᱟᱜ ᱜᱮ᱾ ᱮ ᱜᱚ, ᱚᱠᱟᱭᱮᱱᱟᱢ? ᱫᱮᱞᱟ ᱥᱮ, ᱫᱮᱞᱟ ᱥᱮ, ᱠᱟᱹᱴᱤᱡ ᱚᱰᱚᱠᱚᱜ ᱢᱮ᱾ ᱫᱮᱞᱟ ᱞᱚᱜᱚᱱ, ᱫᱟᱠᱟ ᱠᱚ ᱨᱮᱸᱜᱮᱡ ᱪᱟᱵᱟ ᱠᱤᱫᱤᱧ᱾ ᱮ ᱜᱚ, ᱚᱰᱚᱠᱚᱜ ᱢᱮ᱾ ᱪᱮᱫ ᱮᱢ ᱦᱚᱦᱚᱭᱮᱫᱼᱟ ᱚᱱᱠᱟ ᱫᱚ ᱜᱟᱨᱡᱟ ᱜᱟᱨᱡᱤ ᱫᱚ? ᱪᱮᱫ ᱤᱧ ᱦᱚᱦᱚᱭᱮᱫᱼᱟ? ᱫᱟᱠᱟ ᱠᱟᱹᱴᱤᱡ ᱞᱩᱟᱹᱧ ᱢᱮ, ᱥᱮᱛᱟᱜ ᱠᱷᱚᱡ ᱵᱟᱹᱧ ᱡᱚᱢ ᱠᱟᱜᱼᱟ, ᱵᱩᱡᱷᱟᱹᱣ᱾ ᱟᱫᱚ ᱚᱠᱟ ᱠᱩᱰᱟᱹᱢ ᱠᱷᱚᱱᱮᱢ ᱦᱤᱡᱩᱜ ᱠᱟᱱᱟ ᱟᱢ ᱫᱚ? ᱠᱩᱰᱟᱹᱢ ᱫᱚ ᱤᱧ ᱦᱚᱸ ᱩᱥᱩᱞ ᱞᱤᱫᱤᱧᱟ᱾ ᱦᱮᱸ? ᱟᱫᱚ ᱚᱱᱛᱮ ᱵᱟᱹᱫᱽ ᱥᱮᱱᱤᱧ ᱪᱟᱞᱟᱣ ᱞᱮᱱᱟ, ᱦᱮᱡ ᱮᱱᱟᱹᱧ, ᱵᱩᱡᱷᱟᱹᱣ᱾ ᱞᱩᱝᱜᱤ ᱠᱚᱨᱮ ᱯᱟᱪᱮᱢ ᱤᱡ ᱟᱠᱟᱱ? ᱟᱯᱮ ᱥᱮᱫ᱾ ᱵᱟᱝ ᱥᱚ ᱠᱟᱱᱟ ᱥᱮ? ᱵᱟᱝᱟ, ᱵᱟᱝᱟ᱾ ᱵᱟᱝ ᱥᱚ ᱠᱟᱱᱟ ᱥᱮ? ᱵᱟᱝᱟ᱾ ᱦᱮᱸ? ᱵᱟᱝᱟ, ᱞᱮᱸᱜᱟ ᱛᱤ ᱫᱚ ᱪᱮᱫ ᱛᱮᱢ ᱡᱤᱭᱟᱹᱧ ᱠᱟᱱᱟ? ᱡᱚᱡᱚᱢ ᱛᱤᱧ ᱡᱤᱭᱟᱹᱢ ᱠᱟᱱᱟ᱾ ᱫᱩ ᱫᱟᱠᱟ ᱠᱟᱹᱴᱤᱡ ᱟᱹᱜᱩᱭ ᱢᱮ ᱫᱩ, ᱠᱟᱹᱴᱤᱡ ᱫᱟᱠᱟᱧ ᱟᱹᱜᱩᱣᱟᱢᱟ? ᱡᱚᱢ ᱧᱚᱜᱟ, ᱦᱳᱭ᱾ ᱫᱩ, ᱫᱩ, ᱦᱳᱭ, ᱛᱚᱵᱮ ᱴᱷᱤᱠ ᱜᱮᱭᱟ, ᱫᱩᱲᱩᱵ ᱦᱟᱛᱟᱲ ᱢᱮ᱾ ᱦᱳᱭ, ᱦᱳᱭ᱾ ᱮ ᱜᱚ, ᱱᱚᱰᱮᱢ ᱫᱩᱲᱩᱵ ᱮᱱ ᱫᱚ? ᱦᱮᱸ? ᱱᱚᱰᱮᱢ ᱫᱩᱲᱩᱵ ᱮᱱ ᱫᱚ? ᱟᱫᱚ ᱫᱟᱠᱟᱢ ᱟᱹᱜᱩᱧ ᱞᱟᱹᱜᱤᱫ ᱟᱨ ᱱᱚᱛᱮᱧ ᱫᱩᱲᱩᱵ ᱮᱱᱟ᱾ ᱤᱧ ᱢᱟ ᱦᱟᱱᱟ ᱯᱤᱸᱰᱟᱹ ᱥᱮᱫ ᱨᱤᱧ ᱡᱟᱭᱜᱟ ᱠᱟᱜ ᱢᱮ ᱫᱚ᱾ ᱡᱟᱭᱜᱟ ᱠᱟᱣᱫᱤᱧᱟᱢ? ᱦᱳᱭ᱾ ᱟᱫᱚ ᱚᱠᱟ, ᱪᱮᱫ ᱚᱱᱟ ᱞᱚᱴᱟ ᱨᱮᱫᱚᱢ ᱥᱟᱵ? ᱫᱟᱜ᱾ ᱟᱹᱨᱩᱵ ᱫᱟᱜ? ᱦᱳᱭ᱾ ᱚ, ᱱᱚᱰᱮ ᱫᱚ ᱵᱟᱢ ᱮᱢᱟᱹᱧ ᱛᱮ? ᱮ ᱜᱚ, ᱱᱚᱰᱮ ᱢᱟ ᱥᱩᱠᱨᱤ ᱵᱩᱨᱩᱢ ᱞᱮᱱ ᱫᱚᱭ᱾ ᱥᱩᱠᱨᱤ ᱵᱩᱨᱩᱢ ᱞᱮᱱ? ᱦᱳᱭ᱾ ᱚ, ᱴᱷᱤᱠ ᱜᱮᱭᱟ᱾ ᱥᱩᱠᱨᱤ ᱫᱟᱠᱟᱭ ᱡᱚᱢᱮᱜᱼᱟᱭ᱾ ᱵᱟᱠᱷᱟᱡ ᱥᱩᱠᱨᱤᱭᱟᱜ ᱡᱟᱭᱜᱟ ᱨᱮ ᱤᱧᱤᱧ ᱫᱩᱲᱩᱵ ᱮᱱᱟ, ᱪᱤᱠᱟᱹᱭᱮᱱᱟ ᱟᱫᱚ? ᱫᱟᱜ ᱮᱢ ᱟᱹᱜᱩ ᱠᱟᱜᱼᱟ? ᱦᱳᱭ᱾ ᱫᱟᱜ ᱫᱚ ᱵᱟᱝ, ᱤᱧ ᱚᱱᱟ ᱵᱟᱹᱞᱴᱤ ᱨᱤᱧ ᱟᱹᱨᱩᱵᱚᱜ ᱠᱟᱱᱟ ᱵᱷᱟᱜᱮ ᱴᱷᱤᱠ᱾ ᱫᱩ, ᱫᱩ, ᱟᱢ ᱫᱟᱠᱟ ᱟᱹᱜᱩᱭ ᱢᱮ᱾ ᱦᱳᱭ, ᱴᱷᱤᱠ ᱜᱮᱭᱟ᱾ ᱫᱟᱠᱟ ᱟᱹᱜᱩᱭ ᱢᱮ, ᱵᱟᱹᱞᱴᱤ ᱨᱤᱧ ᱟᱹᱨᱩᱵᱚᱜ ᱠᱟᱱᱟ᱾ ᱪᱮᱞᱮ ᱜᱚ? ᱦᱮᱸ? ᱟᱹᱨᱩᱵ ᱮᱱᱟᱢ? ᱦᱳᱭ, ᱟᱹᱨᱩᱵ, ᱱᱚᱜᱼᱚᱭ ᱟᱹᱨᱩᱵ ᱟᱠᱟᱱᱟ᱾ ᱚᱠᱟᱨᱮᱢ ᱟᱹᱨᱩᱵ ᱮᱱᱟ? ᱚᱱᱟ ᱵᱟᱹᱞᱴᱤ ᱨᱤᱧ ᱥᱩᱜ ᱮᱱᱟ᱾ ᱮ ᱜᱚ, ᱚᱱᱟ ᱵᱟᱹᱞᱴᱤ ᱨᱮᱢ ᱥᱩᱜ ᱮᱱᱟ? ᱦᱳᱭ᱾ ᱚᱱᱟ ᱢᱟ ᱜᱩᱨᱤᱡ ᱫᱟᱜ ᱠᱟᱱᱟ᱾ ᱜᱩᱨᱤᱡ ᱫᱟᱜ ᱠᱟᱱᱟ? ᱦᱳᱭ᱾ ᱦᱚᱸ, ᱴᱷᱤᱠ ᱜᱮᱭᱟ, ᱵᱟᱠᱷᱟᱡ ᱜᱩᱨᱤᱡ ᱪᱮᱛᱟᱱ ᱨᱮ ᱚᱲᱟᱜ ᱠᱚ ᱜᱩᱨᱤᱡ ᱠᱟᱛᱮ ᱜᱩᱨᱤᱡ ᱪᱮᱛᱟᱱ ᱨᱮᱵᱚᱱ ᱫᱩᱲᱩᱵ ᱠᱟᱱᱟ ᱯᱤᱸᱰᱟᱹ ᱨᱮ᱾ ᱟᱨ ᱛᱮᱦᱮᱧ ᱜᱩᱨᱤᱡ ᱫᱟᱜ ᱛᱤᱧ ᱟᱹᱨᱩᱵ ᱮᱱᱟ, ᱪᱤᱠᱟᱹᱭᱮᱱᱟ ᱟᱫᱚ? ᱦᱟᱯᱮ, ᱡᱚᱜ ᱵᱟᱲᱟ ᱞᱮᱱ ᱜᱮ᱾ ᱵᱟᱠᱷᱟᱱ ᱫᱟᱜ ᱤᱧ ᱟᱹᱜᱩᱣᱟᱢ ᱠᱟᱱᱟ᱾ ᱵᱟᱝ, ᱛᱟᱦᱮᱱᱚᱜ ᱛᱮ ᱨᱮᱸᱜᱮᱡ ᱠᱟᱹᱫᱤᱧᱟ ᱛᱮ᱾ ᱛᱟᱦᱮᱱᱚᱜ᱾ No, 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 no. ᱱᱚᱣᱟ ᱛᱟᱢ ᱩᱛᱩ, ᱱᱚᱣᱟ ᱦᱚᱲ ᱠᱚ ᱡᱚᱢᱟ, ᱢᱟᱹᱱᱢᱤ ᱠᱚ ᱡᱚᱢᱟ? ᱱᱚᱣᱟ ᱵᱩᱞᱩᱝ ᱠᱷᱟᱨᱟ ᱟᱠᱟᱱᱟ, ᱪᱤᱠᱟᱹᱛᱤᱧ ᱡᱚᱢᱟ ᱢᱟᱥᱮ? ᱟᱢ ᱞᱟᱝ ᱵᱟᱛᱟᱣ ᱦᱚᱪᱚᱭᱮᱫ ᱢᱮᱭᱟ ᱟᱢ᱾ ᱮᱢᱟᱢ ᱠᱟᱱᱟ ᱞᱟᱝ᱾ ᱪᱮᱫ ᱞᱮᱠᱟᱢ ᱩᱛᱩ ᱠᱟᱜᱼᱟ? ᱮ ᱜᱚ, ᱤᱧ ᱡᱚᱢ ᱡᱚᱠᱷᱟᱡ ᱢᱟ ᱵᱮᱥ ᱜᱮ ᱵᱩᱡᱷᱟᱹᱜ ᱠᱟᱱ ᱛᱟᱦᱮᱸᱫ᱾ ᱵᱮᱥ ᱛᱟᱦᱮᱸ ᱠᱟᱱᱟ, ᱛᱚᱵᱮ ᱤᱧ ᱡᱚᱢ ᱡᱚᱠᱷᱟᱡ ᱪᱮᱫᱟᱜ ᱠᱷᱟᱨᱟᱧ ᱵᱩᱡᱷᱟᱹᱣ ᱠᱮᱫ? ᱠᱷᱟᱨᱟ ᱜᱮᱢ ᱵᱩᱡᱷᱟᱹᱣ ᱠᱮᱜᱼᱟ? ᱟᱫᱚ ᱜᱩᱨᱤᱡ ᱫᱟᱜ ᱨᱮᱢ ᱟᱹᱨᱩᱵ ᱟᱠᱟᱱ ᱫᱚ ᱠᱷᱟᱨᱟ ᱵᱟᱢ ᱵᱩᱡᱷᱟᱹᱣᱟ? ᱜᱩᱨᱤᱡ ᱫᱟᱜ ᱨᱤᱧ ᱟᱹᱨᱩᱵ ᱮᱱ ᱠᱷᱟᱹᱛᱤᱨ ᱠᱷᱟᱨᱟᱧ ᱵᱩᱡᱷᱟᱹᱣ ᱠᱮᱫ? ᱦᱳᱭ᱾ ᱵᱟᱝᱟ, ᱟᱢᱮᱢ ᱠᱷᱟᱨᱟ ᱠᱟᱜ᱾ ᱟᱢ ᱦᱮᱨᱮᱞ, ᱢᱟᱲᱟᱝ ᱫᱚ ᱥᱤᱵᱤᱞ ᱥᱤᱵᱤᱞ ᱠᱟᱛᱷᱟᱢ ᱞᱟᱹᱭᱟᱫᱤᱧ ᱛᱮ, ᱞᱟᱹᱭ ᱠᱮᱜᱼᱟᱢ ᱤᱧ ᱫᱚ ᱱᱤᱥᱟᱹ ᱪᱮᱫ ᱦᱚᱸ ᱵᱟᱹᱧ ᱵᱮᱵᱚᱦᱟᱨᱟ, ᱦᱟᱺᱰᱤ ᱯᱟᱹᱣᱨᱟᱹ ᱵᱟᱹᱧ ᱧᱩᱭᱟ, ᱟᱨ ᱱᱤᱛ ᱠᱷᱟᱱ ᱫᱚ ᱦᱟᱺᱰᱤ ᱯᱟᱹᱣᱨᱟᱹᱢ ᱥᱚᱞᱚᱝᱚᱜ ᱠᱟᱱᱟ ᱟᱨ ᱱᱚᱰᱮᱢ ᱫᱟᱞᱤᱧ ᱠᱟᱱᱟ ᱵᱟ᱾ ᱤᱧ ᱜᱩᱨᱩ ᱟᱭᱳ ᱛᱮᱜᱮ ᱛᱤᱱᱟᱹᱜ ᱵᱮᱥᱤᱧ ᱛᱟᱦᱮᱸ ᱠᱟᱱᱟ᱾ ᱟᱢ ᱞᱟᱹᱭ ᱠᱮᱜᱼᱟᱢ ᱡᱮ ᱤᱧ ᱵᱮᱥ ᱨᱮᱢ ᱫᱚᱦᱚᱧᱟ, ᱟᱹᱜᱩ ᱠᱤᱫᱤᱧ ᱛᱮᱢ ᱱᱚᱜᱼᱚ ᱱᱚᱝᱠᱟᱢ ᱫᱟᱞᱤᱧ ᱠᱟᱱᱟ, ᱫᱤᱱᱮᱢ ᱨᱟᱜ ᱦᱚᱪᱚᱧ ᱠᱟᱱᱟ ᱵᱟ᱾ ᱟᱢ ᱫᱚ ᱵᱟᱞᱟᱝ ᱵᱟᱹᱜᱤᱭᱟᱢᱟ, ᱟᱢ ᱫᱚᱞᱟᱝ ᱵᱟᱛᱟᱣ ᱦᱚᱪᱚ ᱢᱮᱭᱟ᱾ ᱤᱧ ᱥᱟᱞᱟᱜ ᱯᱮ ᱛᱟᱯᱟᱢᱟ? ᱤᱧ ᱥᱟᱞᱟᱜ? ᱚᱠᱟ ᱞᱮᱠᱟ ᱯᱮ ᱢᱚᱱᱮ ᱠᱟᱹᱫᱤᱧ? ᱵᱟᱝᱟ, ᱚᱠᱟ ᱞᱮᱠᱟ ᱯᱮ ᱢᱚᱱᱮ ᱠᱟᱹᱫᱤᱧ? ᱤᱧ ᱥᱟᱞᱟᱜ ᱯᱮ ᱛᱟᱯᱟᱢᱟ? ᱤᱧ ᱥᱟᱞᱟᱜ ᱵᱟ? ᱚᱠᱟ ᱞᱮᱠᱟ ᱯᱮ ᱢᱚᱱᱮ ᱠᱟᱹᱫᱤᱧ? ᱵᱟᱝᱟ, ᱵᱟᱝᱟ, ᱚᱠᱟ ᱞᱮᱠᱟ ᱯᱮ? ᱚᱠᱟ ᱞᱮᱠᱟ ᱯᱮ ᱢᱚᱱᱮ ᱠᱤᱫᱤᱧᱟ, ᱦᱮᱸ? ᱚᱠᱟ ᱞᱮᱠᱟ ᱯᱮ ᱢᱚᱱᱮ ᱠᱤᱫᱤᱧᱟ? No, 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 no. ᱭᱟ, ᱥᱤᱢ ᱠᱚ ᱨᱟᱜ ᱠᱮᱜᱼᱟ ᱵᱟ? ᱮ, ᱥᱮᱛᱟᱜ ᱮᱱᱟ᱾ ᱤᱥ᱾ ᱭᱟ, ᱤᱧ ᱫᱚ ᱢᱤᱫ ᱧᱤᱫᱟᱹ ᱛᱚᱵᱮ ᱱᱚᱰᱮ ᱜᱤᱧ ᱜᱤᱛᱤᱡ ᱟᱠᱟᱱᱟ, ᱵᱟᱹᱧ ᱴᱷᱤᱠᱟᱹᱭᱮᱱᱟ᱾ ᱤᱧᱤᱡ ᱮᱨᱟ ᱛᱤᱧ ᱦᱚᱸ ᱵᱟᱭ ᱦᱚᱦᱚᱣᱟᱫᱤᱧᱟ, ᱩᱱᱤᱧ ᱵᱟᱛᱟᱣ ᱦᱚᱪᱚᱭ ᱠᱟᱱᱟ ᱦᱟᱸᱜ᱾ Oh, no! ᱮ ᱜᱚ, ᱢᱚᱠᱟ᱾ ᱮ, ᱛᱤ ᱫᱚᱠᱚ ᱛᱚᱞ ᱠᱟᱜ ᱛᱤᱧᱟ᱾ ᱛᱤ ᱠᱚ ᱛᱚᱞ ᱠᱟᱜ ᱛᱤᱧᱟ, ᱛᱤ᱾ Oh, no! ᱵᱟᱵᱟᱨᱮ, ᱛᱤ ᱫᱚᱠᱚ ᱛᱚᱞ ᱠᱟᱜ ᱛᱤᱧᱟ, ᱵᱟᱛᱟᱣ ᱦᱚᱪᱚᱭ ᱠᱟᱱᱟ ᱩᱱᱤ ᱮᱨᱟ ᱛᱤᱧᱮ ᱚᱠᱟᱭᱮᱱᱟ? ᱮ ᱜᱚ, ᱪᱮᱫᱟᱜ ᱟᱫᱚ ᱱᱚᱝᱠᱟ ᱫᱚᱢ ᱛᱚᱞ ᱠᱟᱫᱤᱧᱟ ᱛᱤ ᱨᱮ ᱡᱟᱸᱜᱟ ᱨᱮᱫᱚ? ᱪᱮᱫᱟᱜ ᱤᱧ ᱛᱚᱞ ᱟᱠᱟᱫ ᱢᱮᱭᱟ? ᱦᱳᱭ᱾ ᱟᱨᱦᱚᱸ ᱱᱤᱛ ᱜᱮᱢ ᱮᱜᱮᱨᱤᱧ ᱠᱟᱱ ᱛᱟᱦᱮᱸ ᱯᱟᱨᱟ? ᱱᱤᱛᱚᱜ? ᱦᱳᱭ᱾ ᱟᱫᱚ ᱛᱚᱞ ᱠᱟᱫᱤᱧ ᱫᱚᱢ ᱚᱱᱟ ᱠᱷᱟᱹᱛᱤᱨ᱾ ᱛᱚᱞ ᱟᱠᱟᱫ ᱢᱮ, ᱦᱚᱞᱟ ᱵᱩᱞ ᱠᱟᱛᱮ ᱪᱮᱫ ᱠᱚᱢ ᱞᱟᱹᱭᱟᱹᱧ ᱠᱟᱱ ᱛᱟᱦᱮᱸ, ᱵᱩᱡᱷᱟᱹᱣ ᱠᱟᱜᱼᱟ? ᱫᱟᱞ ᱠᱤᱫᱤᱧ ᱫᱚ᱾ ᱦᱚᱞᱟ ᱵᱩᱞ ᱠᱟᱛᱮᱧ ᱫᱟᱞ ᱞᱮᱫ? ᱟᱫᱚ? ᱩᱠᱩᱨ ᱵᱟᱹᱧ ᱩᱭᱦᱟᱹᱨᱮᱫ᱾ ᱵᱟᱢ ᱩᱭᱦᱟᱹᱨᱮᱫ? ᱧᱮᱞᱟᱢ? ᱦᱟᱯᱮ, ᱦᱟᱯᱮ, ᱱᱤᱛ ᱜᱮᱞᱟᱝ ᱩᱭᱦᱟᱹᱨ ᱦᱚᱪᱚ ᱢᱮᱭᱟ᱾ ᱦᱟᱯᱮ᱾ ᱪᱮᱫᱟᱜ ᱚᱱᱠᱟ ᱫᱚᱢ ᱨᱟᱹᱜᱤ ᱟᱠᱟᱱᱟ? ᱟᱢ ᱢᱟ ᱤᱭᱟᱹᱢ ᱛᱟᱦᱮᱸ ᱠᱟᱱ ᱫᱚ, ᱜᱩᱨᱩ ᱟᱭᱳᱢ ᱛᱟᱦᱮᱸ ᱠᱟᱱ ᱫᱚ᱾ ᱦᱳᱭ᱾ ᱟᱫᱚ ᱪᱮᱫᱟᱜ ᱚᱱᱠᱟ ᱫᱚᱢ ᱨᱟᱹᱜᱤᱜ ᱠᱟᱱᱟ? ᱪᱮᱫᱟᱜ ᱤᱧ ᱨᱟᱹᱜᱤᱜ ᱠᱟᱱᱟ? ᱦᱮᱸ? ᱟᱢ ᱯᱟᱨᱮᱢ ᱞᱟᱹᱭᱟᱫᱤᱧ ᱛᱟᱦᱮᱸᱫ, ᱤᱧ ᱫᱚ ᱦᱟᱺᱰᱤ ᱯᱟᱹᱣᱨᱟᱹ ᱵᱟᱹᱧ ᱧᱩᱭᱟ ᱟᱨ ᱵᱟᱹᱧ ᱫᱟᱞ ᱛᱚᱞ ᱢᱮᱭᱟ, ᱤᱫᱤ ᱢᱮᱭᱟᱹᱧ ᱥᱩᱠ ᱨᱤᱧ ᱫᱚᱦᱚ ᱢᱮᱭᱟ᱾ ᱦᱮᱸ᱾ ᱱᱚᱜᱼᱚ ᱱᱚᱝᱠᱟ ᱥᱩᱠ ᱨᱮᱢ ᱫᱚᱦᱚᱧ ᱠᱟᱱᱟ, ᱫᱤᱱᱮᱢ ᱫᱟᱞᱤᱧ ᱠᱟᱱᱟ, ᱛᱚᱞᱤᱧ ᱠᱟᱱᱟ᱾ ᱚᱱᱟ ᱠᱷᱟᱹᱛᱤᱨᱮᱢ ᱨᱟᱹᱜᱤ ᱟᱠᱟᱱᱟ? ᱟᱫᱚ? ᱴᱷᱤᱠ ᱜᱮᱭᱟ ᱛᱚᱵᱮ, ᱤᱠᱟᱹ ᱠᱟᱹᱧ ᱢᱮ, ᱱᱚᱣᱟ ᱠᱚ ᱨᱚᱲ ᱟᱠᱟᱫ ᱛᱤᱧ᱾ ᱤᱠᱟᱹ ᱠᱚᱫᱚ ᱵᱟᱝᱟ᱾ ᱟᱫᱚ? ᱵᱟᱹᱧ ᱨᱟᱲᱟ ᱵᱟᱲᱟᱭ ᱛᱟᱢᱟ, ᱚᱱᱠᱟ ᱜᱮ ᱛᱟᱦᱮᱸ ᱠᱚᱜ ᱢᱮ ᱱᱚᱰᱮ ᱜᱮ᱾ ᱱᱤᱝᱠᱟᱹ ᱜᱮ? ᱦᱳᱭ᱾ ᱟᱹᱰᱤ ᱡᱳᱨ ᱴᱟᱺᱰᱤ ᱡᱚᱝ ᱩᱥᱩᱞᱤᱧ ᱠᱟᱱᱟ᱾ ᱱᱚᱰᱮ ᱜᱮ ᱤᱡ ᱢᱮ᱾ ᱵᱟᱝ, ᱵᱟᱝ, ᱱᱚᱰᱮ ᱫᱚ ᱥᱚᱣᱟ ᱦᱟᱸᱜ᱾ ᱥᱚᱣᱟ ᱤᱧᱤᱧ ᱜᱤᱰᱤ ᱛᱟᱢᱟ ᱦᱟᱸᱜ᱾ ᱵᱟᱝᱟ, ᱵᱮᱥ ᱜᱮ ᱵᱟᱹᱧ ᱵᱩᱡᱷᱟᱹᱣ, ᱤᱧ ᱛᱩᱯᱩ ᱧᱚᱜᱚᱜ᱾ ᱛᱩᱯᱩᱱᱚᱜ ᱪᱤᱠᱟᱹᱜᱼᱟ? ᱦᱟᱯᱮ, ᱦᱟᱯᱮ᱾ ᱪᱮᱫ ᱤᱧ ᱞᱟᱹᱭ ᱞᱮᱠᱷᱟᱱᱮᱢ ᱟᱲᱟᱜ ᱤᱧᱟ ᱛᱟᱦᱞᱮ? ᱪᱮᱫ ᱮᱢ ᱞᱟᱹᱭ ᱞᱮᱠᱷᱟᱱᱤᱧ ᱟᱲᱟᱜ ᱢᱮᱭᱟ? ᱟᱢ ᱞᱟᱹᱭ ᱢᱮ ᱡᱮ ᱛᱮᱦᱮᱧ ᱠᱷᱚᱱ ᱵᱟᱹᱧ ᱫᱟᱞ ᱛᱚᱞ ᱢᱮᱭᱟ ᱟᱨ ᱦᱟᱺᱰᱤ ᱯᱟᱹᱣᱨᱟᱹ ᱦᱚᱸ ᱵᱟᱹᱧ ᱧᱩᱭᱟ, ᱱᱤᱥᱟ ᱜᱤᱧ ᱵᱟᱹᱜᱤ ᱩᱛᱟᱹᱨᱟ ᱟᱨ ᱥᱩᱞᱩᱠ ᱛᱮᱞᱟᱝ ᱥᱚᱝᱥᱟᱨᱟ᱾ ᱦᱳᱭ ᱛᱚᱵᱮ ᱥᱩᱞᱩᱠ ᱛᱮᱞᱟᱝ ᱥᱚᱝᱥᱟᱨᱟ, ᱡᱩᱫᱤᱢ ᱞᱟᱹᱭᱮᱫ ᱠᱷᱟᱱ ᱫᱚ ᱥᱩᱞᱩᱠ ᱛᱮᱞᱟᱝ ᱥᱚᱝᱥᱟᱨᱟ᱾ ᱥᱩᱞᱩᱠ ᱛᱮᱞᱟᱝ ᱥᱚᱝᱥᱟᱨᱟ ᱛᱚ? ᱦᱮᱸ᱾ ᱴᱷᱤᱠ ᱜᱮᱭᱟ, ᱛᱚᱵᱮᱧ ᱨᱟᱲᱟᱭᱮᱫ ᱢᱮᱭᱟ᱾ ᱦᱳᱭ᱾ ᱛᱤᱥ ᱦᱚᱸ ᱵᱟᱹᱧ ᱫᱟᱞ ᱛᱚᱞ ᱢᱮᱭᱟ᱾ ᱛᱤᱥ ᱦᱚᱸ ᱵᱟᱝᱟ ᱛᱚ? ᱵᱟᱝ᱾ ᱵᱟᱠᱷᱟᱱ ᱱᱚᱣᱟ ᱴᱷᱮᱸᱜᱟ ᱫᱚ ᱚᱠᱟ ᱥᱮᱱ ᱦᱚᱸ ᱵᱟᱝ ᱪᱟᱞᱟᱜᱼᱟ᱾ ᱦᱮᱸ, ᱛᱤᱥ ᱦᱚᱸ ᱦᱟᱺᱰᱤ ᱯᱟᱹᱨᱣᱟᱹ ᱵᱟᱹᱧ ᱧᱩᱭᱟ᱾ ᱢᱮᱨᱟᱧ ᱡᱚᱢ ᱫᱟᱲᱮᱭᱟᱜᱼᱟ ᱥᱮ ᱵᱟᱝ ᱢᱮᱨᱟ? ᱢᱮᱨᱟ ᱫᱚ ᱵᱟᱝ ᱠᱟᱱᱟ, ᱱᱤᱥᱟᱹ ᱫᱚ ᱵᱟᱝ᱾ ᱚ ᱦᱚ, ᱦᱳᱭ, ᱚᱱᱟ ᱦᱚᱸ ᱱᱤᱥᱟᱹ᱾ ᱫᱚᱠᱛᱟᱧ ᱡᱚᱢ ᱫᱟᱲᱮᱭᱟᱜᱼᱟ? ᱟᱨ ᱦᱚᱲ ᱚᱠᱟ ᱛᱟᱦᱮᱱ ᱠᱟᱱᱟ? ᱨᱟᱲᱟ ᱢᱤᱭᱟᱹᱧ ᱥᱮ? ᱦᱳᱭ, ᱨᱟᱲᱟᱧ ᱢᱮ᱾ ᱫᱚᱠᱛᱟ ᱦᱚᱸ ᱵᱟᱹᱧ ᱡᱚᱢᱟ᱾ ᱫᱚᱠᱛᱟ ᱦᱚᱸ ᱟᱞᱚᱢ ᱡᱚᱢᱟ ᱥᱮ ᱦᱟᱺᱰᱤ ᱯᱟᱹᱣᱨᱟᱹ ᱦᱚᱸ ᱟᱞᱚᱢ ᱧᱩᱭᱟ᱾ ᱟᱨ ᱟᱞᱚᱢ ᱫᱟᱞ ᱛᱚᱞ ᱵᱟᱲᱟᱭᱟ᱾ ᱞᱚᱜᱚᱱ ᱨᱟᱲᱟᱭ ᱛᱤᱧ ᱢᱮ, ᱟᱹᱰᱤ ᱡᱳᱨ ᱱᱚᱰᱮ ᱜᱮ ᱦᱟᱸᱜ ᱤᱧ ᱟᱲᱟᱜ ᱩᱛᱟᱹᱨᱟ ᱪᱮᱫ ᱪᱚ᱾ ᱟᱹᱰᱤ ᱡᱳᱨ ᱩᱥᱩᱞ ᱠᱟᱹᱫᱤᱧᱟ᱾ ᱞᱚᱜᱚᱱ, ᱞᱚᱜᱚᱱ᱾ ᱟᱹᱰᱤ ᱪᱚᱨᱚᱠ ᱪᱤᱠᱟᱹᱲ ᱠᱩᱲᱤ ᱫᱚ ᱛᱤᱥ ᱦᱚᱸ ᱵᱟᱹᱧ ᱧᱮᱞᱟᱱ ᱛᱟᱦᱮᱸᱫ, ᱩᱱ ᱪᱚᱨᱚᱠ ᱠᱩᱲᱤ ᱫᱚ᱾ ᱪᱤᱞᱤ ᱠᱩᱲᱤ ᱠᱟᱱᱟᱭ ᱱᱩᱭ ᱫᱚ? ᱟᱞᱮ ᱴᱚᱞᱟ ᱨᱤᱱᱤᱡ ᱢᱟ ᱵᱟᱝ ᱠᱟᱱᱟᱭ᱾ ᱚᱠᱚᱭ ᱚᱲᱟᱜ ᱮ ᱦᱮᱡ ᱟᱠᱟᱱᱟᱭ? ᱯᱮᱲᱟ ᱠᱩᱲᱤ ᱯᱟᱞᱮ᱾ ᱦᱟᱯᱮ, ᱩᱱᱤ ᱢᱟᱹᱭ ᱜᱤᱫᱽᱨᱟᱹᱧ ᱠᱩᱞᱤᱭᱮᱭᱟ, ᱚᱠᱟ ᱞᱮᱠᱟ ᱥᱟᱹᱜᱟᱹᱭ ᱠᱚ ᱦᱩᱭᱩᱜᱼᱟ, ᱡᱷᱚᱛᱚᱱᱟᱜ ᱵᱟᱭᱳᱰᱟᱴᱟᱧ ᱦᱟᱛᱟᱣᱟ, ᱤᱱᱟᱹ ᱯᱚᱨᱮ ᱚᱴᱟᱭ ᱜᱤᱭᱟᱹᱧ ᱡᱟᱦᱟᱸ ᱞᱮᱠᱟᱨᱮ᱾ ᱟᱹᱰᱤ ᱪᱮᱦᱨᱟ ᱠᱩᱲᱤ ᱫᱚ, ᱦᱟᱯᱮᱧ ᱯᱟᱸᱡᱟ ᱞᱮᱠᱤᱱ ᱜᱮ᱾ ᱭᱟ, ᱥᱮᱛᱟᱭ ᱠᱩᱫᱟᱹᱣ ᱠᱟᱜ ᱠᱤᱱᱟᱭ᱾ ᱤᱧ ᱫᱩᱧ ᱵᱷᱟᱹᱵᱤᱭᱮᱜᱼᱟ ᱤᱧ ᱠᱤᱱ ᱠᱩᱫᱟᱹᱣ ᱠᱟᱹᱫᱤᱧᱟ᱾ ᱡᱟᱦᱟᱸ ᱵᱚᱛᱚᱨ ᱛᱤᱧ ᱡᱟᱞᱟ ᱪᱟᱵᱟ ᱞᱮᱱᱟ᱾ ᱵᱟᱯᱨᱮ, ᱵᱟᱯᱨᱮ᱾ ᱯᱷᱩ, ᱯᱷᱩ, ᱯᱷᱩ᱾ ᱟᱹᱰᱤ ᱡᱳᱨᱤᱧ ᱵᱚᱛᱚᱨ ᱪᱟᱵᱟ ᱞᱮᱱᱟ᱾ ᱤᱧᱤᱧ ᱞᱟᱹᱭᱮᱜᱼᱟ, ᱤᱧᱤᱧ ᱯᱟᱸᱡᱟ ᱠᱮᱫ ᱠᱤᱱᱟ, ᱚᱱᱟ ᱠᱷᱟᱹᱛᱤᱨ ᱨᱟᱹᱜᱤ ᱛᱮᱠᱤᱱ ᱠᱩᱫᱟᱹᱣ ᱠᱟᱹᱫᱤᱧᱟ᱾ ᱛᱟᱦᱟᱸᱜ ᱛᱮᱫᱚ ᱥᱮᱛᱟᱭ ᱠᱩᱫᱟᱹᱣ ᱠᱟᱜ ᱠᱤᱱᱟᱭ᱾ ᱤᱧ ᱫᱚ ᱢᱟᱹᱞᱩᱢ ᱜᱮ ᱵᱟᱹᱱᱩᱜ, ᱠᱷᱟᱹᱞᱤ ᱵᱮᱠᱟᱨᱤᱧ ᱫᱟᱹᱲ ᱦᱟᱨᱠᱮᱛᱚᱜ ᱠᱟᱱᱟ᱾ ᱤᱥ, ᱟᱨᱦᱚᱸ ᱛᱤᱱᱟᱹᱜ ᱡᱷᱟᱹᱞ ᱠᱤᱱ ᱫᱟᱹᱲ ᱠᱮᱜᱼᱟ, ᱦᱟᱯᱮᱧ ᱯᱟᱸᱡᱟ ᱞᱮᱠᱤᱱ ᱜᱮ, ᱵᱟᱠᱷᱟᱡ ᱪᱤᱠᱟᱹᱛᱤᱧ ᱨᱚᱯᱚᱲ ᱠᱤᱱᱟ? ᱢᱟᱱᱮ ᱵᱟᱭ ᱦᱤᱡᱩᱜ ᱠᱟᱱᱟ ᱱᱟ, ᱠᱷᱟᱹᱞᱤ ᱞᱟᱝ ᱫᱟᱹᱲ ᱞᱟᱸᱜᱟ ᱪᱟᱵᱟᱭᱮᱱᱟ᱾ ᱚ, ᱦᱟᱯᱮ ᱱᱤᱛᱚᱜ ᱫᱚᱞᱟᱝ ᱛᱟᱲᱟᱢ ᱞᱮᱜᱮ, ᱵᱟᱭ ᱦᱤᱡᱩᱜᱼᱟ ᱟᱫᱚ᱾ No, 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 no. ᱮ ᱵᱤᱴᱤ, ᱩᱱᱤ ᱡᱮ ᱪᱟᱞᱟᱣᱮᱱ ᱫᱚᱭ, ᱩᱱᱤ ᱫᱚ ᱚᱠᱚᱭ ᱚᱲᱟᱜ ᱮ ᱦᱮᱡ ᱟᱠᱟᱱᱟᱭ? ᱵᱟᱹᱧ ᱞᱟᱹᱭᱟ᱾ ᱵᱟᱢ ᱞᱟᱹᱭᱟ? ᱚᱠᱟ ᱠᱷᱚᱱᱮ ᱦᱮᱡ ᱟᱠᱟᱱᱟ? ᱟᱠᱚ ᱚᱲᱟᱜ ᱫᱚ ᱚᱠᱟᱨᱮ? ᱵᱟᱹᱧ ᱞᱟᱹᱭᱟ᱾ ᱚᱱᱟ ᱦᱚᱸ ᱵᱟᱢ ᱞᱟᱹᱭᱟ? ᱤᱥ, ᱩᱱᱤ ᱫᱚ ᱪᱤᱞᱤᱭᱟᱭᱟ? ᱪᱤᱞᱤ ᱛᱮ ᱥᱟᱹᱜᱟᱹᱭ ᱪᱮᱫ? ᱵᱟᱹᱧ ᱞᱟᱹᱭᱟ᱾ ᱚᱱᱟ ᱦᱚᱸ ᱵᱟᱢ ᱞᱟᱹᱭᱟ? ᱵᱚᱲᱚ ᱢᱩᱥᱠᱤᱞ ᱨᱮ ᱯᱟᱲᱟᱣᱮᱱᱟ, ᱪᱤᱠᱟᱹᱛᱤᱧ ᱞᱟᱹᱭᱟ? ᱪᱚᱠᱞᱮᱴ ᱤᱧ ᱠᱤᱨᱤᱧ ᱟᱢᱟ᱾ ᱵᱟᱹᱧ ᱞᱟᱹᱭᱟ᱾ ᱵᱟᱢ ᱞᱟᱹᱭᱟ? 10 ᱴᱟᱠᱟᱧ ᱮᱢᱟᱢᱟ᱾ ᱚᱱᱟ ᱦᱚᱸ ᱵᱟᱢ ᱞᱟᱹᱭᱟ? ᱤᱥ, ᱪᱤᱠᱟᱹᱛᱮᱢ ᱞᱟᱹᱭᱟ? ᱛᱤᱱᱟᱹᱜ ᱮᱢ ᱦᱟᱛᱟᱣ ᱠᱷᱟᱱᱮᱢ ᱞᱟᱹᱭᱟ? ᱤᱧ ᱫᱚ 100 ᱴᱟᱠᱟ ᱤᱢᱟᱹᱧ ᱢᱮ᱾ 100 ᱴᱟᱠᱟ? ᱵᱟᱯᱨᱮ, ᱵᱚᱲᱚ ᱢᱩᱥᱠᱤᱞ᱾ 100 ᱴᱟᱠᱟᱭ ᱜᱟᱸᱰᱮᱧ ᱠᱷᱟᱱ ᱫᱚ, 100 ᱴᱟᱠᱟ ᱡᱩᱫᱤᱧ ᱮᱢᱟᱭᱟ, ᱡᱚᱛᱚᱱᱟᱜ ᱠᱟᱛᱷᱟᱭ ᱞᱟᱹᱭᱟ᱾ ᱦᱟᱯᱮ ᱛᱚᱵᱮᱧ ᱮᱢᱟᱭ ᱜᱮ, ᱪᱮᱫᱟᱜ ᱥᱮ ᱮᱢ ᱠᱟᱛᱮ ᱨᱮᱦᱚᱸ ᱩᱱᱤᱭᱟᱜ ᱵᱟᱭᱳᱰᱟᱴᱟ ᱵᱟᱰᱟᱭ ᱥᱟᱱᱟᱧ ᱠᱟᱱᱟ ᱤᱧ ᱫᱚ᱾ ᱟᱪᱪᱷᱟ, ᱴᱷᱤᱠ ᱜᱮᱭᱟ ᱛᱚᱵᱮ, 100 ᱴᱟᱠᱟᱧ ᱮᱢᱟᱢ ᱠᱟᱱᱟ, ᱦᱮᱸ? ᱞᱟᱹᱭᱟᱹᱧ ᱢᱮ, ᱦᱮᱸ? ᱦᱮᱸ, ᱦᱮᱸ᱾ ᱪᱩᱯᱩᱫ ᱢᱮ, ᱦᱮᱸ? ᱟᱫᱟᱢ ᱟᱨ 100 ᱴᱟᱠᱟᱧ ᱮᱢᱟᱫ ᱢᱮᱭᱟ᱾ ᱱᱤᱛᱚᱜ ᱞᱟᱹᱭ ᱢᱮ, ᱩᱱᱤ ᱫᱚ ᱚᱠᱚᱭ ᱚᱲᱟᱜ ᱮ ᱦᱮᱡ ᱟᱠᱟᱱᱟ? ᱟᱞᱮ ᱚᱲᱟᱜ᱾ ᱚ, ᱟᱯᱮ ᱚᱲᱟᱜ? ᱟᱹᱰᱤ ᱵᱮᱥ, ᱟᱯᱮ ᱚᱲᱟᱜ᱾ ᱩᱱᱤ ᱫᱚ ᱚᱠᱟ ᱟᱹᱛᱩ ᱨᱤᱱᱤᱡ ᱠᱟᱱᱟᱭ? ᱚᱱᱟ ᱫᱚ ᱵᱟᱹᱧ ᱞᱟᱹᱭᱟᱢᱟ᱾ ᱵᱟᱢ ᱞᱟᱹᱭᱟ? 100 ᱴᱟᱠᱟᱧ ᱮᱢᱟᱫ ᱢᱮ ᱫᱚ᱾ ᱚᱱᱟ ᱫᱚ ᱚᱠᱟ ᱡᱮᱢ ᱠᱩᱞᱤ ᱠᱤᱫᱤᱧ ᱫᱚ, ᱤᱱᱟᱹ ᱨᱮᱱᱟᱜ? ᱦᱳᱭ᱾ ᱦᱮᱸ᱾ ᱚᱠᱟᱧ ᱠᱩᱞᱤ ᱠᱮᱫ ᱢᱮᱭᱟ, ᱚᱠᱚᱭ ᱚᱲᱟᱜ ᱮ ᱦᱮᱡ ᱟᱠᱟᱱᱟ, ᱤᱱᱟᱹ ᱨᱮᱱᱟᱜ ᱜᱮ 100 ᱴᱟᱠᱟ᱾ ᱦᱳᱭ᱾ ᱛᱚᱵᱮ ᱱᱚᱣᱟ ᱨᱮᱱᱟᱜ ᱫᱚ ᱛᱤᱥᱮᱢ ᱞᱟᱹᱭᱟᱹᱧᱟ? ᱚᱱᱟ ᱫᱚ ᱜᱟᱯᱟᱧ ᱧᱮᱞᱟ᱾ ᱜᱟᱯᱟ? ᱦᱮᱸ᱾ ᱛᱮᱦᱮᱧ ᱫᱚ ᱵᱟᱝᱟ? ᱚᱦᱚᱸ᱾ ᱵᱚᱲᱚ ᱢᱩᱥᱠᱤᱞ ᱠᱟᱛᱷᱟ᱾ ᱟᱫᱚ ᱵᱟᱢ ᱞᱟᱹᱭ ᱜᱮᱭᱟ? ᱚᱦᱚᱸ᱾ ᱭᱟ, 100 ᱴᱟᱠᱟᱭ ᱦᱟᱛᱟᱣ ᱠᱮᱜᱼᱟᱭ, ᱫᱟᱹᱲ ᱠᱮᱜᱼᱟᱭ᱾ ᱯᱩᱨᱟᱹᱭ ᱜᱮᱸᱰᱟ ᱩᱛᱟᱹᱨ ᱠᱤᱫᱤᱧᱟ᱾ ᱠᱷᱟᱹᱞᱤ ᱥᱩᱫᱷᱩ ᱱᱤᱱᱟᱹᱜ ᱛᱮ ᱤᱧ ᱵᱟᱰᱟᱭ ᱠᱮᱜᱼᱟ, ᱚᱠᱚᱭ ᱚᱲᱟᱜ ᱮ ᱦᱮᱡ ᱟᱠᱟᱱᱟ᱾ ᱞᱟᱹᱭ ᱠᱮᱜᱼᱟᱭ, ᱟᱠᱚ ᱚᱲᱟᱜ ᱮ ᱦᱮᱡ ᱟᱠᱟᱱᱟ᱾ ᱪᱮᱫ ᱛᱟᱭ ᱥᱟᱹᱜᱟᱹᱭ, ᱚᱠᱟ ᱟᱹᱛᱩ ᱨᱤᱱᱤᱡ ᱠᱟᱱᱟᱭ, ᱚᱱᱟ ᱠᱚ ᱡᱷᱚᱛᱚᱱᱟᱜ ᱵᱟᱲᱟᱭ ᱦᱩᱭᱟᱹᱧᱟ᱾ ᱪᱮᱫᱟᱜ ᱥᱮ ᱮᱸᱰᱮ ᱨᱮᱱᱟᱜ ᱥᱮᱧ ᱯᱚᱴᱟᱣᱮᱭᱟ᱾ ᱪᱮᱞᱮ ᱵᱤᱴᱤ, ᱱᱚᱰᱮᱢ ᱫᱩᱲᱩᱵ ᱟᱠᱟᱱᱟ? ᱦᱳᱭ᱾ ᱵᱚᱛᱚᱨ ᱜᱚᱫ ᱮᱱᱛᱮᱢ? ᱦᱳᱭ, ᱠᱟᱠᱟ᱾ ᱦᱮᱸ, ᱦᱮᱸ, ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱠᱷᱟᱹᱞᱤ ᱜᱤᱧ ᱵᱚᱛᱚᱨ ᱦᱚᱪᱚᱭᱮᱫ ᱢᱮᱭᱟ᱾ ᱩᱱᱤ ᱚᱠᱟᱭᱮᱱᱟᱭ? ᱩᱱᱤ, ᱩᱱᱤ? ᱚᱠᱚᱭ ᱩᱱᱤ? ᱚᱠᱚᱭ ᱩᱱᱤ? ᱩᱱᱤ ᱡᱮ ᱦᱚᱞᱟ ᱟᱢ ᱡᱟᱦᱟᱸᱭ ᱥᱟᱞᱟᱜ ᱮᱢ ᱛᱟᱦᱮᱸ ᱠᱟᱱ ᱫᱚ, ᱩᱱᱤ? ᱚ ᱦᱚᱸ, ᱩᱱᱤ ᱵᱟ? ᱦᱳᱭ᱾ ᱩᱱᱤ ᱫᱚ ᱛᱩᱯᱩᱱ ᱠᱟᱱ ᱛᱟᱦᱮᱸᱫ, ᱟᱫᱚᱧ ᱵᱟᱹᱜᱤ ᱦᱚᱴᱚ ᱟᱫᱮᱭᱟ᱾ ᱛᱩᱯᱩᱱ ᱠᱟᱱᱟᱭ, ᱵᱟᱹᱜᱤ ᱦᱚᱴᱚ ᱟᱫᱮ? ᱦᱳᱭ᱾ ᱦᱮᱸ, ᱵᱮᱥ ᱟᱠᱟᱱᱟ, ᱵᱟᱭ ᱦᱮᱡ ᱟᱠᱟᱱᱟ, ᱵᱮᱥ ᱟᱠᱟᱱᱟ᱾ ᱵᱟᱠᱷᱟᱡ ᱟᱨᱦᱚᱸ ᱠᱩᱠᱞᱤᱧ ᱚᱥᱩᱵᱤᱫᱷᱟ ᱠᱚᱜᱼᱟ ᱦᱩᱱᱟᱹᱝ᱾ ᱟᱪᱪᱷᱟ ᱵᱤᱴᱤ, ᱞᱟᱹᱭ ᱢᱮᱥᱮ, ᱩᱱᱠᱩ ᱟᱹᱛᱩ ᱚᱠᱟᱨᱮ, ᱞᱟᱹᱭ ᱢᱮᱥᱮ? ᱵᱟᱹᱧ ᱞᱟᱹᱭᱟ, ᱟᱢ ᱯᱩᱭᱥᱟᱹ ᱵᱟᱢ ᱮᱢ᱾ ᱯᱩᱭᱥᱟᱹᱧ ᱮᱢᱟᱢᱟ ᱮᱸᱰᱮ ᱮᱱᱟᱢ ᱞᱟᱹᱭᱟ᱾ ᱦᱮᱸ᱾ ᱛᱮᱦᱮᱧ ᱦᱚᱸ 100 ᱴᱟᱠᱟ᱾ ᱦᱮᱸ᱾ ᱤᱥ, ᱦᱚᱞᱟ 100 ᱴᱟᱠᱟ, ᱛᱮᱦᱮᱧ 100 ᱴᱟᱠᱟ, 200 ᱴᱟᱠᱟ᱾ ᱫᱤᱱ ᱦᱤᱞᱳᱜ ᱟᱢ ᱢᱟ ᱟᱹᱰᱤ ᱜᱟᱱᱮᱢ ᱜᱟᱸᱰᱟᱧ ᱠᱟᱱᱟ ᱵᱤᱴᱤ᱾ ᱵᱟᱠᱷᱟᱡ ᱵᱟᱢ ᱞᱟᱹᱭᱟ ᱵᱟ? ᱚᱦᱚᱸ᱾ ᱮᱢᱟᱢᱟᱹᱧ ᱡᱩᱫᱤᱢ ᱞᱟᱹᱭᱟ᱾ ᱦᱮᱸ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱮᱢᱟᱢ ᱠᱟᱱᱟ᱾ ᱱᱚᱜᱼᱚᱭ 100 ᱴᱟᱠᱟ, ᱦᱮᱸ? ᱦᱩᱭᱱᱟ? ᱦᱩᱭᱱᱟ? ᱟᱪᱪᱷᱟ, ᱱᱤᱛᱚᱜ ᱞᱟᱹᱭ ᱢᱮ, ᱟᱪᱪᱷᱟ, ᱩᱱᱠᱩ ᱚᱲᱟᱜ ᱚᱠᱟᱨᱮ? ᱡᱟᱞᱜᱷᱟᱹᱭ᱾ ᱚ, ᱡᱟᱞᱜᱷᱟᱹᱭ᱾ ᱟᱪᱪᱷᱟ, ᱟᱪᱪᱷᱟ, ᱟᱹᱛᱩ ᱛᱟᱠᱚ ᱫᱚ ᱡᱟᱞᱜᱷᱟᱹᱭ ᱛᱚᱵᱮ ᱵᱟ? ᱦᱚᱸ, ᱟᱹᱰᱤ ᱱᱟᱯᱟᱭᱮᱱᱟ᱾ ᱟᱪᱪᱷᱟ, ᱵᱤᱴᱤ, ᱩᱱᱤ ᱫᱚᱢ ᱪᱤᱞᱤᱭᱟᱭᱟ ᱢᱟᱥᱮ ᱞᱟᱹᱭ ᱢᱮ? ᱵᱟᱹᱧ ᱞᱟᱹᱭᱟ᱾ ᱵᱟᱢ ᱞᱟᱹᱭᱟ? ᱵᱚᱲᱚ ᱢᱩᱥᱠᱤᱞ᱾ ᱯᱩᱭᱥᱟᱹᱧ ᱮᱢᱟᱜ ᱢᱮ ᱫᱚ᱾ ᱠᱟᱠᱟ, ᱟᱢ ᱫᱚ ᱢᱤᱫ ᱡᱚᱠᱷᱟ ᱨᱮᱜᱮ 500 ᱴᱟᱠᱟ ᱮᱢᱟᱹᱧ ᱢᱮᱥᱮ, ᱤᱱᱟᱹᱠᱷᱟᱱ ᱡᱚᱛᱚᱧ ᱞᱟᱹᱭᱟᱢᱟ᱾ ᱤᱥ, ᱢᱤᱫ ᱫᱷᱟᱣ ᱨᱮ 500 ᱴᱟᱠᱟ? ᱦᱳᱭ᱾ ᱢᱟᱱᱮ 500 ᱴᱟᱠᱟ ᱵᱟ? ᱦᱮᱸ᱾ 500 ᱴᱟᱠᱟᱧ ᱮᱢᱟᱢ ᱠᱷᱟᱱ ᱫᱚ ᱡᱚᱛᱚᱱᱟᱜ ᱮᱢ ᱞᱟᱹᱭᱟ᱾ ᱦᱮᱸ᱾ ᱚᱱᱠᱟ ᱢᱤᱢᱤᱫᱴᱟᱝ ᱛᱮᱫᱚ ᱵᱟᱢ ᱞᱟᱹᱭᱟ ᱵᱟ? ᱦᱮᱸ᱾ 100 ᱴᱟᱠᱟ ᱛᱮ, 100 ᱴᱟᱠᱟ ᱛᱮ ᱢᱤᱫᱴᱟᱝ ᱜᱮᱢ ᱞᱟᱹᱭᱟ᱾ ᱦᱳᱭ᱾ ᱵᱟᱯᱟ, ᱵᱚᱲᱚ ᱢᱩᱥᱠᱤᱞ, ᱤᱧ ᱞᱟᱹᱭ ᱤᱧ ᱵᱚᱠᱟ ᱧᱚᱜᱼᱟ, ᱟᱹᱰᱤ ᱪᱟᱞᱟᱠ ᱜᱤᱫᱽᱨᱟᱹ ᱫᱮᱭᱟ ᱱᱩᱭ᱾ ᱟᱪᱪᱷᱟ ᱵᱤᱴᱤ, ᱴᱷᱤᱠ ᱜᱮᱭᱟ, ᱡᱷᱚᱛᱚᱱᱟᱜ ᱤᱧ ᱵᱟᱲᱟᱭ ᱥᱟᱱᱟᱧ ᱠᱟᱱᱟ, ᱟᱢᱮᱢ ᱞᱟᱹᱭᱟᱹᱧᱟ ᱛᱚ? ᱦᱮᱸ᱾ ᱯᱚᱭᱥᱟᱧ ᱮᱢᱟᱢᱟ, ᱦᱮᱸ? ᱟᱨ ᱱᱚᱸᱰᱮ ᱢᱟ ᱵᱟᱹᱧ ᱟᱹᱜᱩ ᱠᱟᱜᱼᱟ, ᱟᱞᱮ ᱚᱲᱟᱜ ᱛᱮ ᱪᱚᱞᱚ, ᱚᱸᱰᱮᱧ ᱮᱢᱟᱢᱟ ᱟᱨ ᱚᱸᱰᱮ ᱜᱮ ᱡᱷᱚᱛᱚ ᱞᱟᱹᱭᱟᱹᱧ ᱢᱮ᱾ ᱦᱮᱸ᱾ ᱦᱩᱭᱱᱟ? ᱫᱮᱞᱟ, ᱚᱠᱟᱛᱮᱢ ᱦᱮᱡ ᱞᱮᱱᱛᱮ ᱱᱚᱛᱮ ᱫᱚ? ᱰᱟᱝᱨᱤ ᱜᱩᱯᱤ᱾ ᱚ, ᱰᱟᱝᱨᱤ ᱜᱩᱯᱤ ᱵᱟ? ᱦᱳᱭ, ᱫᱮᱞᱟ, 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 ᱦᱤᱡᱩᱜ ᱢᱮ, ᱫᱮᱞᱟ᱾ ᱮ, ᱥᱩᱡᱟᱛᱟ, ᱥᱩᱡᱟᱛᱟ᱾ ᱥᱩᱡᱟᱛᱟ? ᱦᱮᱸ, ᱥᱩᱡᱟᱛᱟ᱾ ᱤᱧᱟᱹᱜ ᱧᱩᱛᱩᱢ ᱫᱚ ᱪᱤᱠᱟᱹ ᱛᱮᱵᱤᱱ ᱵᱟᱲᱟᱭᱟ? ᱵᱟᱲᱟᱭ ᱠᱮᱜ ᱤᱧ ᱡᱟᱦᱟᱸ ᱞᱮᱠᱟ ᱨᱮ ᱢᱤᱫᱴᱟᱝ ᱵᱟᱲᱟᱭ ᱠᱮᱜ᱾ ᱟᱪᱪᱷᱟ, ᱵᱤᱴᱤ, ᱫᱩ, ᱟᱢ ᱫᱚ ᱢᱟᱲᱟᱝ ᱢᱮ, ᱦᱮᱸ? ᱫᱩ ᱢᱟᱲᱟᱝ ᱦᱳᱭ᱾ ᱦᱟᱛᱟᱣ ᱢᱮ, ᱦᱳᱭ᱾ ᱥᱩᱡᱟᱛᱟ, ᱟᱞᱮ ᱟᱹᱛᱩᱢ ᱦᱮᱡ ᱟᱠᱟᱱᱟ᱾ ᱦᱮᱸ᱾ ᱦᱮᱸ? ᱦᱳᱭ᱾ ᱢᱤᱫᱴᱟᱝ ᱧᱩᱛᱩᱢ ᱵᱟᱹᱧ ᱵᱟᱲᱟᱭ ᱫᱟᱲᱮᱭᱟᱜᱼᱟ, ᱪᱮᱫ ᱠᱟᱛᱷᱟᱢ ᱞᱟᱹᱭ? ᱧᱩᱛᱩᱢ ᱪᱤᱠᱟᱹᱛᱮᱢ ᱵᱟᱲᱟᱭ ᱠᱮᱜᱼᱟ? ᱟᱢ ᱚᱨᱚᱵᱤᱱᱫᱚ ᱦᱟᱭ ᱥᱠᱩᱞ ᱨᱮ 10 ᱠᱞᱟᱥ ᱛᱟᱢ ᱥᱮ? ᱦᱳᱭ᱾ ᱦᱮᱸ? ᱪᱤᱠᱟᱹᱛᱤᱧ ᱵᱟᱲᱟᱭ ᱠᱮᱜᱼᱟ ᱢᱟᱥᱮ? ᱦᱳᱭ, ᱚᱱᱟ ᱪᱤᱠᱟᱹᱛᱮᱢ ᱵᱟᱲᱟᱭᱟ? ᱤᱧ ᱢᱟᱛᱚ ᱵᱟᱹᱧ ᱵᱩᱡᱷᱟᱹᱣ ᱫᱟᱲᱮᱭᱟᱜ᱾ ᱵᱟᱲᱟᱭ ᱜᱤᱭᱟᱹᱧ, ᱡᱚᱛᱚᱱᱟᱜ ᱤᱧ ᱵᱟᱲᱟᱭ ᱜᱮᱭᱟ, ᱵᱩᱡᱷᱟᱹᱣ? ᱦᱮᱸ? ᱡᱚᱛᱚᱱᱟᱜ ᱤᱧ ᱵᱟᱲᱟᱭ ᱜᱮᱭᱟ᱾ ᱡᱚᱛᱚᱣᱟᱜ ᱜᱮ? ᱦᱚᱸ, ᱟᱯᱮ ᱟᱹᱛᱩ ᱡᱟᱞᱜᱷᱟᱹᱭ ᱥᱮ? ᱦᱳᱭ᱾ ᱡᱟᱞᱜᱷᱟᱹᱭ ᱥᱮ? ᱟᱢ ᱪᱤᱠᱟᱹᱛᱮᱢ ᱵᱟᱲᱟᱭᱟ ᱛᱚ? ᱡᱚᱛᱚᱧ ᱵᱟᱲᱟᱭᱟ, ᱟᱨᱦᱚᱸ ᱟᱹᱰᱤ ᱜᱟᱱᱤᱧ ᱵᱟᱲᱟᱭᱟ, ᱚᱱᱟ ᱠᱚᱫᱚ ᱵᱟᱹᱧ ᱞᱟᱹᱭᱟ᱾ ᱠᱟᱛᱷᱟ ᱫᱚ ᱦᱩᱭᱩᱜ ᱠᱟᱱᱟ, ᱟᱞᱟᱝᱟᱜ ᱥᱟᱹᱜᱟᱹᱭ ᱫᱚ ᱟᱹᱰᱤ ᱢᱟᱨᱮ ᱥᱟᱹᱜᱟᱹᱭ, ᱵᱩᱡᱷᱟᱹᱣ? ᱢᱟᱨᱮ ᱥᱟᱹᱜᱟᱹᱭ? ᱤᱧ ᱢᱟ ᱛᱚ ᱵᱟᱹᱧ ᱪᱤᱱᱦᱟᱹᱣ ᱟᱠᱟᱫ ᱢᱮᱭᱟ᱾ ᱟᱹᱰᱤ ᱢᱟᱲᱟᱝ ᱠᱷᱚᱡ ᱜᱮ ᱟᱞᱟᱝ ᱫᱚᱞᱟᱝ ᱫᱩᱞᱟᱹᱲ ᱠᱟᱜᱼᱟ᱾ ᱫᱩᱞᱟᱹᱲ ᱠᱮᱜᱼᱟ ᱞᱟᱝ? ᱢᱮᱱᱫᱚ, ᱫᱩᱞᱟᱹᱲ ᱢᱮᱱᱫᱚ ᱚᱠᱟ ᱞᱮᱠᱟ, ᱢᱟᱱᱮ ᱱᱚᱣᱟ ᱪᱤᱱᱦᱟᱹᱯ ᱫᱩᱞᱟᱹᱲ, ᱪᱤᱱᱦᱟᱹᱯ ᱫᱩᱞᱟᱹᱲ᱾ ᱵᱩᱡᱷᱟᱹᱣ ᱪᱮ? ᱚᱱᱟ ᱤᱭᱟᱹ ᱫᱩᱞᱟᱹᱲ ᱫᱚ ᱵᱟᱝ, ᱚᱱᱟ ᱪᱤᱱᱦᱟᱹᱯ ᱫᱩᱞᱟᱹᱲ ᱫᱚ ᱢᱟᱲᱟᱝ ᱠᱷᱚᱡ ᱜᱮ᱾ ᱦᱳᱭ᱾ ᱢᱮᱱᱫᱚ ᱟᱯᱮ ᱦᱳᱥᱴᱮᱞ ᱛᱮ ᱤᱧ ᱟᱹᱰᱤ ᱫᱷᱟᱣ ᱤᱧ ᱪᱟᱞᱟᱣ ᱠᱟᱱᱟ᱾ ᱟᱞᱮ ᱦᱳᱥᱴᱮᱞ? ᱤᱧᱮᱢ ᱡᱚᱦᱟᱨ ᱠᱟᱣᱫᱤᱧᱟ? ᱵᱟᱝᱟ, ᱤᱧ ᱫᱚ ᱵᱟᱹᱧ ᱡᱚᱦᱟᱨ ᱠᱟᱜ ᱢᱮᱭᱟ᱾ ᱚᱠᱚᱭ ᱦᱚᱸ ᱟᱯᱮ ᱦᱳᱥᱴᱮᱞ ᱨᱮ ᱡᱤᱵᱚᱱ ᱨᱮ ᱵᱟᱢ ᱡᱚᱦᱟᱨ ᱠᱟᱜ ᱠᱚᱣᱟ? ᱦᱚᱸ, ᱦᱚᱸ, ᱡᱚᱦᱟᱨ ᱠᱟᱜ ᱠᱚᱣᱟ᱾ ᱡᱚᱦᱟᱨ ᱠᱟᱜ ᱠᱚᱣᱟ? ᱦᱚᱸ᱾ ᱮᱴᱟᱜ ᱜᱟᱨᱰᱤᱭᱟᱱ ᱠᱚ? ᱦᱳᱭ᱾ ᱚᱱᱠᱟ ᱜᱮ ᱤᱧ ᱢᱤᱫ ᱫᱤᱱ ᱤᱧᱤᱡ ᱜᱟᱛᱮ ᱜᱤᱫᱽᱨᱟᱹ ᱥᱟᱞᱟᱜ, ᱟᱡᱤᱡ ᱫᱩᱞᱟᱹᱲ ᱜᱟᱛᱮ ᱚᱸᱰᱮ ᱚᱞᱚᱜ ᱠᱟᱱᱟᱭ, ᱵᱩᱡᱷᱟᱹᱣ, ᱟᱯᱮ ᱠᱞᱟᱥᱢᱮᱴ ᱜᱮ᱾ ᱦᱳᱭ, ᱦᱳᱭ᱾ ᱵᱩᱡᱷᱟᱹᱣ ᱥᱮ? ᱦᱮᱸ᱾ ᱚᱠᱚᱭᱤᱧ ᱞᱟᱹᱭᱟ? ᱚᱠᱚᱭ? ᱦᱮᱸ? ᱚᱠᱚᱭ? ᱩᱱᱤ ᱡᱮ ᱢᱤᱱᱩ᱾ ᱢᱤᱱᱩ᱾ ᱦᱳᱭ, ᱢᱤᱱᱩ ᱥᱟᱞᱟᱜ ᱢᱤᱫ ᱫᱤᱱ ᱟᱢᱮᱢ ᱩᱰᱩᱠ ᱞᱮᱱᱟ᱾ ᱦᱳᱭ, ᱦᱮᱸ? ᱟᱹᱰᱤ ᱫᱷᱟᱣ ᱤᱧ ᱚᱰᱚᱠ ᱠᱟᱱᱟ᱾ ᱚᱰᱚᱠ ᱟᱠᱟᱱᱟᱢ? ᱦᱳᱭ᱾ ᱚᱸᱰᱮ ᱟᱡᱤᱡ ᱫᱩᱞᱟᱹᱲ ᱜᱟᱛᱮ ᱥᱟᱞᱟᱜ ᱨᱚᱯᱚᱲᱚᱜ ᱡᱚᱠᱷᱟ᱾ ᱤᱱᱟᱹ ᱚᱠᱛᱚ ᱨᱮ ᱤᱧ ᱦᱚᱧ ᱪᱟᱞᱟᱣ ᱞᱮᱱᱟ, ᱤᱧ ᱪᱟᱞᱟᱜ ᱮᱢ, ᱚᱸᱰᱮᱢ ᱡᱚᱦᱟᱨ ᱧᱚᱜ ᱠᱟᱣᱫᱤᱧᱟ, ᱤᱧ ᱩᱭᱦᱟᱹᱨᱮᱜᱼᱟ᱾ ᱤᱧ ᱢᱟ ᱚᱱᱠᱟ ᱢᱟ ᱡᱚᱛᱚ ᱜᱤᱧ ᱡᱚᱦᱟᱨ ᱠᱟᱜ ᱠᱚᱣᱟ, ᱵᱟᱹᱧ ᱴᱷᱤᱠᱟᱹᱭᱮᱫᱼᱟ᱾ ᱵᱟᱢ ᱴᱷᱤᱠᱟᱹᱭᱮᱫᱼᱟ, ᱚᱱᱟ ᱵᱷᱤᱛᱤᱨ ᱨᱮᱜᱮ ᱤᱧᱤᱧ ᱛᱟᱦᱮᱸ ᱠᱟᱱᱟ, ᱱᱚᱣᱟ ᱰᱨᱮᱥ ᱜᱮᱢ ᱦᱚᱨᱚᱜ ᱞᱮᱜᱼᱟ᱾ ᱟᱫᱚ ᱰᱨᱮᱥ ᱮᱢ ᱯᱩᱨᱟᱹᱧ ᱴᱷᱤᱠᱟᱹ ᱩᱛᱟᱹᱨ ᱠᱟᱜᱼᱟ᱾ ᱟᱪᱪᱷᱟ, ᱡᱟᱦᱟᱸ ᱠᱟᱱ ᱜᱮ ᱵᱩᱡᱷᱟᱹᱣ᱾ ᱦᱮᱸ? ᱟᱞᱟᱝᱟᱜ ᱥᱟᱹᱜᱟᱹᱭ ᱫᱚ ᱟᱹᱰᱤ ᱯᱟᱹᱦᱤᱞ ᱠᱷᱚᱡ ᱜᱮ ᱟᱹᱰᱤ ᱢᱟᱨᱮ ᱥᱟᱹᱜᱟᱹᱭ ᱠᱟᱱ ᱛᱟᱞᱟᱝᱟ, ᱵᱩᱡᱷᱟᱹᱣ᱾ ᱢᱟᱨᱮ ᱥᱟᱹᱜᱟᱹᱭ᱾ 10 ᱠᱞᱟᱥ ᱠᱩᱲᱤ ᱠᱟᱱᱟᱢ, ᱴᱷᱤᱠᱟᱹ ᱫᱟᱲᱮᱭᱟᱜ ᱠᱟᱱ ᱜᱮᱭᱟᱢ ᱱᱚᱣᱟ ᱠᱚ ᱠᱟᱛᱷᱟ ᱫᱚ᱾ ᱪᱮᱫ ᱠᱷᱟᱹᱛᱤᱨᱤᱧ ᱞᱟᱹᱭᱮᱜᱼᱟ? ᱦᱳᱭ, ᱱᱟᱥᱮ ᱟᱫᱚ ᱱᱟᱥᱮ ᱤᱧ ᱦᱚᱸ ᱱᱟᱥᱮᱧ ᱠᱩᱥᱤ ᱧᱚᱜ ᱟᱢ ᱠᱟᱱ ᱜᱮᱭᱟ, ᱵᱩᱡᱷᱟᱹᱣ᱾ ᱤᱧᱮᱢ ᱠᱩᱥᱤᱭᱟᱹᱧ ᱠᱟᱱᱟ? ᱦᱳᱭ, ᱠᱩᱥᱤᱭᱟᱢ ᱠᱟᱱᱟ᱾ ᱦᱟᱱᱮ ᱩᱱ ᱡᱚᱠᱷᱚᱱ ᱠᱷᱚᱡ ᱜᱮ᱾ ᱦᱟᱱᱮᱢ ᱡᱚᱦᱟᱨ ᱟᱹᱫᱤᱧ ᱛᱟᱦᱮᱸᱫ ᱫᱚ᱾ ᱦᱳᱭ᱾ ᱚᱱᱟ ᱡᱚᱦᱟᱨ ᱦᱤᱞᱳᱜ ᱠᱷᱚᱡ ᱜᱮ᱾ ᱵᱟᱢ ᱩᱭᱦᱟᱹᱨ ᱠᱟᱜᱼᱟ, ᱚᱱᱮ ᱡᱮᱢ ᱡᱚᱦᱟᱨ ᱟᱹᱫᱤᱧᱟ ᱱᱚᱝᱠᱟ ᱠᱟᱛᱮ, ᱦᱮᱸ᱾ ᱱᱚᱝᱠᱟ ᱢᱤᱫ ᱫᱷᱟᱣᱮᱢ ᱠᱚᱭᱚᱜ ᱨᱟᱠᱟᱵ ᱠᱤᱫᱤᱧ ᱛᱮ ᱮᱴᱟᱜ ᱥᱮᱱᱮᱢ ᱠᱚᱭᱚᱜ ᱠᱮᱜᱼᱟ, ᱵᱩᱡᱷᱟᱹᱣ? ᱦᱳᱭ᱾ ᱟᱫᱚ ᱚᱱᱮ ᱡᱮᱢ ᱠᱚᱯᱤᱭᱚᱜ ᱮᱱ ᱫᱚᱞᱟᱝ ᱢᱤᱫ ᱫᱷᱟᱣ, ᱩᱱ ᱡᱚᱠᱷᱚᱱ ᱨᱮᱜᱮ ᱤᱧᱟᱹᱜ ᱱᱚᱣᱟ ᱡᱮᱨᱚᱠᱥ ᱢᱮᱥᱤᱱ ᱨᱤᱧ ᱡᱮᱨᱚᱠᱥ ᱫᱚᱦᱚ ᱠᱟᱜᱼᱟ ᱟᱢᱟᱜ ᱯᱷᱳᱴᱳ ᱫᱚ᱾ ᱥᱟᱹᱨᱤ ᱥᱮ? ᱟᱫᱚ ᱱᱚᱸᱰᱮ ᱠᱷᱚᱡ ᱛᱤᱥᱮᱢ ᱨᱩᱣᱟᱹᱲᱟ ᱟᱯᱮ ᱴᱚᱞᱟ ᱫᱚ? ᱜᱟᱯᱟ ᱢᱮᱭᱟᱝ ᱵᱷᱤᱛᱤᱨ ᱨᱮᱜᱮ ᱤᱧ ᱨᱩᱣᱟᱹᱲᱟ, ᱦᱳᱭ᱾ ᱯᱷᱳᱱ ᱱᱚᱢᱵᱚᱨ ᱮᱢ ᱟᱹᱜᱩ ᱠᱟᱜᱼᱟ? ᱯᱷᱳᱱ ᱫᱚ ᱵᱟᱹᱧ ᱟᱹᱜᱩ ᱠᱟᱜᱼᱟ᱾ ᱵᱟᱢ ᱟᱹᱜᱩ ᱠᱟᱜᱼᱟ? ᱵᱩᱡᱷᱟᱹᱣ ᱠᱮᱜᱼᱟᱢ ᱥᱩᱡᱟᱛᱟ? ᱦᱮᱸ᱾ ᱟᱫᱚ ᱢᱤᱫᱴᱟᱝ ᱱᱚᱢᱵᱚᱨ ᱤᱧ ᱴᱷᱮᱡ ᱛᱟᱦᱮᱸ ᱠᱟᱱᱟ, ᱵᱩᱡᱷᱟᱹᱣ? ᱢᱟᱱᱮ ᱤᱧᱟᱹᱜ ᱱᱚᱢᱵᱚᱨ ᱜᱮ᱾ ᱚᱞ ᱞᱮᱜ ᱟᱹᱧ, ᱦᱩᱭᱱᱟ? ᱟᱫᱚ ᱟᱢ ᱢᱟ ᱚᱱᱮ ᱚᱱᱠᱟ ᱯᱷᱳᱱ ᱠᱚᱢ ᱞᱟᱹᱭᱮᱜᱼᱟ, ᱵᱟᱝᱟ, ᱵᱟᱝᱟ, ᱵᱩᱡᱷᱟᱹᱣ ᱥᱮ? ᱛᱚ ᱤᱧᱟᱹᱜ ᱱᱚᱢᱵᱚᱨ ᱱᱚᱣᱟ ᱤᱫᱤᱭ ᱢᱮ, ᱦᱮᱸ? ᱱᱚᱣᱟ ᱨᱤᱧ ᱚᱞ ᱠᱟᱜᱼᱟ ᱤᱧᱟᱹᱜ ᱱᱚᱢᱵᱚᱨ, ᱦᱮᱸ? ᱱᱚᱣᱟ ᱤᱫᱤᱭ ᱢᱮ᱾ ᱫᱟᱲᱮᱭᱟᱜ ᱠᱷᱟᱱ ᱫᱚ ᱟᱯᱮᱭᱟᱜ ᱯᱷᱳᱱ ᱛᱮ ᱯᱷᱳᱱ ᱢᱮ, ᱵᱟᱠᱷᱟᱡ ᱫᱚ ᱦᱳᱥᱴᱮᱞ ᱠᱷᱚᱡ ᱡᱟᱦᱟᱸ ᱛᱤᱥ ᱠᱚᱨᱮᱢ ᱯᱷᱳᱱ ᱵᱟᱲᱟᱭᱟ᱾ ᱦᱳᱥᱴᱮᱞ ᱠᱷᱚᱱ? ᱦᱳᱭ᱾ ᱡᱩᱫᱤ ᱠᱚ ᱠᱩᱞᱤᱧᱟ, ᱚᱠᱚᱭ ᱠᱚᱴᱷᱮᱱ ᱯᱷᱳᱱᱮᱜᱼᱟ? ᱞᱟᱹᱭ ᱢᱮ, ᱤᱧ ᱫᱟᱫᱟ ᱴᱷᱮᱱ᱾ ᱤᱧ ᱫᱟᱫᱟ ᱠᱤ, ᱜᱟᱛᱮ ᱜᱤᱫᱽᱨᱟᱹ ᱠᱤ ᱪᱮᱫ ᱠᱚᱢ ᱞᱟᱹᱭᱟ? ᱟᱪᱪᱷᱟ, ᱴᱷᱤᱠ ᱜᱮᱭᱟ ᱛᱚᱵᱮ᱾ ᱵᱩᱡᱷᱟᱹᱣ? ᱚᱱᱠᱟᱢ ᱞᱟᱹᱭᱟ? ᱛᱤᱱᱟᱹᱜ ᱠᱩᱲᱤ ᱠᱚ ᱯᱷᱳᱱ ᱛᱮᱠᱚ ᱨᱚᱯᱚᱲ ᱠᱟᱱᱟ ᱚᱱᱠᱟ ᱢᱟ᱾ ᱟᱢ ᱵᱟᱢ ᱯᱷᱳᱱ ᱫᱟᱲᱮᱭᱟᱜᱼᱟ᱾ ᱟᱫᱚ ᱧᱩᱛᱩᱢ ᱫᱚ ᱪᱮᱫ ᱛᱟᱢ? ᱧᱩᱛᱩᱢ? ᱦᱮᱸ? ᱤᱧᱟᱹᱜ? ᱦᱳᱭ᱾ ᱯᱷᱳᱱ ᱛᱮ ᱦᱟᱸᱜ ᱨᱚᱯᱚᱲ ᱢᱮ, ᱦᱟᱸᱜ ᱤᱧ ᱞᱟᱹᱭᱟᱢᱟ ᱦᱟᱸᱜ ᱡᱚᱛᱚᱱᱟᱜ᱾ ᱟᱪᱪᱷᱟ, ᱴᱷᱤᱠ ᱜᱮᱭᱟ, ᱦᱳᱭ ᱱᱟ? ᱪᱟᱞᱟᱜ ᱠᱟᱹᱱᱟᱹᱧ, ᱦᱳᱭ ᱥᱮ? ᱢᱟ ᱛᱚᱵᱮ, ᱦᱮᱸ? ᱦᱮᱸ᱾ ᱟᱫᱚ ᱱᱚᱝᱠᱟ ᱯᱮᱲᱟ ᱦᱤᱨᱤ ᱫᱚ ᱡᱟᱦᱟᱸ ᱛᱤᱥ ᱠᱚᱨᱮ ᱦᱤᱡᱩᱜ ᱢᱮ ᱦᱟᱸᱜ, ᱦᱮᱸ? ᱦᱳᱭ, ᱦᱤᱡᱩᱜ ᱜᱤᱭᱟᱹᱧ᱾ ᱤᱱᱟᱹ ᱠᱷᱟᱡ ᱫᱚ ᱠᱟᱹᱴᱤᱡ ᱧᱮᱯᱮᱞ ᱠᱚᱦᱚᱸ ᱦᱩᱭᱩᱜᱼᱟ, ᱵᱩᱡᱷᱟᱹᱣ? ᱦᱳᱭ᱾ ᱮᱸᱰᱮ ᱨᱮᱥᱮᱫ ᱫᱚ ᱢᱤᱫᱴᱟᱝ ᱤᱧ ᱦᱚᱸ ᱠᱩᱥᱤᱧ ᱵᱩᱡᱷᱟᱹᱣᱟ, ᱵᱟᱝᱟ ᱢᱤᱫᱴᱟᱝ ᱯᱮᱲᱟ ᱠᱩᱲᱤ ᱫᱤᱱ ᱦᱤᱞᱳᱜ ᱜᱮ ᱡᱟᱦᱟᱸ ᱛᱤᱥ ᱜᱮ 5 ᱫᱤᱱ 6 ᱫᱤᱱ ᱟᱨ ᱵᱟᱝ 7 ᱫᱤᱱ 8 ᱫᱤᱱ ᱨᱮ ᱢᱤᱫ ᱫᱷᱟᱣ ᱦᱤᱨᱤ ᱦᱤᱡᱩᱜ ᱠᱟᱱᱟᱭ, ᱵᱩᱡᱷᱟᱹᱣ? ᱦᱳᱭ, ᱵᱩᱡᱷᱟᱹᱣ? ᱢᱟ ᱛᱚᱵᱮᱧ ᱪᱟᱞᱟᱜ ᱠᱟᱱᱟ᱾ ᱯᱮᱲᱟ ᱠᱩᱲᱤ ᱥᱟᱞᱟᱜ ᱱᱚᱣᱟ ᱫᱚ ᱦᱟᱸᱜ ᱤᱧᱟᱹᱜ ᱫᱩᱞᱟᱹᱲ ᱛᱚᱯᱚᱞᱚᱜ ᱠᱟᱱᱟ, ᱵᱩᱡᱷᱟᱹᱣ? ᱟᱪᱪᱷᱟ, ᱴᱷᱤᱠ ᱜᱮᱭᱟ, ᱪᱟᱞᱟᱜ ᱠᱟᱹᱱᱟᱹᱧ᱾ ᱴᱷᱤᱠ ᱜᱮᱭᱟ ᱛᱚᱵᱮ, ᱦᱮᱸ? ᱢᱟ ᱛᱚᱵᱮ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱛᱮᱦᱮᱧ ᱫᱚ᱾ ᱢᱤᱫᱴᱮᱡ ᱯᱮᱲᱟ ᱠᱩᱲᱤ ᱯᱷᱟᱥᱴ ᱴᱟᱭᱤᱢ ᱵᱟᱠᱷᱨᱟ, ᱯᱩᱭᱞᱩ ᱫᱷᱟᱣ ᱵᱟᱠᱷᱨᱟ ᱤᱧ ᱢᱤᱫᱴᱮᱡ ᱯᱮᱲᱟ ᱠᱩᱲᱤ ᱯᱩᱨᱟᱹᱧ ᱯᱚᱴᱟᱣ ᱩᱛᱟᱹᱨ ᱠᱮᱫᱮᱭᱟ᱾ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣ ᱠᱟᱜᱼᱟ᱾ ᱦᱟᱯᱮ ᱱᱤᱛᱚᱜ ᱤᱧ ᱥᱮᱱᱚᱜᱼᱟ ᱚᱱᱟ ᱟᱞᱮ ᱦᱟᱴ ᱥᱮᱱ, ᱟᱨ ᱡᱤᱞ 5 ᱠᱤᱞᱳ ᱜᱟᱱᱤᱧ ᱟᱹᱜᱩᱭᱟ, ᱥᱩᱠᱨᱤ ᱡᱤᱞ, ᱟᱨ ᱚᱲᱟᱜ ᱨᱤᱧ ᱢᱮᱛᱟ ᱠᱚᱣᱟ, ᱱᱚᱣᱟ ᱥᱚᱲᱮ ᱠᱟᱛᱮᱫ ᱤᱢᱟᱹᱧ ᱯᱮ, ᱟᱫᱷᱟ ᱩᱛᱩ ᱠᱟᱛᱮᱫ ᱤᱢᱟᱹᱧ ᱯᱮ, ᱟᱨ ᱡᱷᱚᱛᱚ ᱦᱚᱲ ᱵᱚᱱ ᱡᱚᱢᱟ᱾ ᱟᱹᱰᱤ ᱨᱟᱹᱥᱠᱟᱹᱧ ᱵᱩᱡᱷᱟᱹᱣ ᱠᱟᱜᱼᱟ ᱛᱮᱦᱮᱧ ᱫᱚ᱾ ᱦᱟᱯᱮᱧ ᱪᱟᱞᱟᱣ ᱞᱮᱱ᱾